ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱥᱟᱶ ᱥᱟᱶᱛᱮ ᱥᱟᱱᱛᱟᱲ ᱠᱚᱣᱟᱜ ᱩᱛᱱᱟᱹᱣ ᱟᱨ ᱵᱟᱝᱢᱟ ᱩᱫᱽᱜᱟᱹᱣ ᱪᱮᱫᱟᱜ ᱵᱟᱝᱠᱚ ᱧᱟᱢ ᱮᱫᱟ? ᱛᱚ ᱛᱤᱱᱟᱹᱜ ᱜᱟᱛᱮ ᱜᱟᱶᱛᱟ ᱠᱚ ᱥᱟᱶ ᱥᱟᱶᱛᱮ ᱡᱚᱴᱟᱣ ᱠᱚᱯᱮ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱟᱨ 2 ᱢᱤᱱᱤᱴ ᱜᱟᱱ ᱵᱚᱱ ᱧᱮᱞ ᱮᱫᱟ ᱚᱠᱚᱭ ᱠᱚ ᱱᱚᱣᱟ ᱨᱮᱠᱚ ᱡᱚᱯᱲᱟᱜ ᱠᱟᱱᱟ, ᱤᱱᱟᱹ ᱛᱟᱭᱚᱢ ᱜᱮ ᱱᱚᱣᱟ ᱤᱫᱤ ᱠᱟᱛᱮ ᱵᱚᱱ ᱨᱚᱯᱚᱲᱟ᱾ ᱛᱮᱦᱮᱧ ᱡᱩᱫᱤ ᱟᱵᱚ ᱯᱳᱭᱞᱳ ᱛᱮᱜᱮ ᱵᱚᱱ ᱧᱮᱞᱟ, ᱯᱳᱭᱞᱳ ᱦᱩᱭᱩᱜ ᱠᱟᱱᱟ ᱡᱟᱦᱟᱸᱭ ᱟᱹᱫᱤᱵᱟᱹᱥᱤ ᱥᱮ ᱡᱟᱦᱟᱸᱭ ᱠᱷᱮᱨᱣᱟᱞ ᱥᱮ ᱡᱟᱦᱟᱸᱭ ᱥᱟᱱᱛᱟᱲ ᱦᱚᱯᱚᱱ ᱦᱩᱱᱟᱹᱝ ᱟᱭᱟᱜ ᱰᱟᱸᱰᱟ ᱠᱮᱴᱮᱡ ᱥᱮ ᱯᱟᱴᱷᱮ ᱠᱮᱴᱮᱡ ᱮ ᱢᱮᱱᱮᱫ ᱠᱷᱟᱱ, ᱯᱳᱭᱞᱳ ᱟᱭᱟᱜ ᱱᱚᱣᱟ ᱮᱭᱟᱭ ᱜᱚᱴᱟᱝ ᱴᱚᱯᱤᱠ, ᱢᱮᱱᱫᱚ ᱮᱭᱟᱭ ᱜᱚᱴᱟᱝ ᱥᱟᱛᱟᱢ ᱪᱮᱛᱟᱱ ᱨᱮᱵᱚᱱ ᱪᱟᱨᱪᱟᱭᱟ, ᱢᱮᱱᱫᱚ ᱮᱭᱟᱭ ᱜᱚᱴᱟᱝ ᱢᱩᱲᱩᱫ ᱢᱮᱱᱟᱜᱼᱟ ᱚᱡᱮ, ᱚᱱᱟ ᱠᱚ ᱪᱮᱛᱟᱱ ᱨᱮ᱾ ᱛᱚ ᱟᱨ ᱵᱟᱝ ᱠᱟᱛᱷᱟ ᱡᱮᱞᱮᱧ ᱠᱟᱛᱮᱫ ᱜᱟᱞᱢᱟᱨᱟᱣ ᱟᱵᱚᱱ, ᱪᱮᱫᱟᱜ ᱥᱮ ᱚᱠᱛᱚ ᱦᱩᱭ ᱦᱤᱡᱩᱜ ᱠᱟᱱᱟ᱾ ᱟᱨ ᱢᱩᱲᱩᱫ ᱡᱟᱦᱟᱸ ᱡᱩᱫᱤ ᱟᱵᱚ ᱯᱳᱭᱞᱳ ᱵᱚᱱ ᱢᱮᱱᱟ, ᱯᱳᱭᱞᱳ ᱡᱟᱦᱟᱸ ᱥᱟᱛᱟᱢ ᱞᱮᱠᱟᱛᱮ ᱟᱵᱚ ᱵᱚᱱ ᱥᱟᱵ ᱨᱟᱠᱟᱵᱟ, ᱚᱱᱟ ᱫᱚ ᱡᱟᱦᱟᱱ ᱥᱟᱶᱛᱟ ᱨᱮ, ᱡᱟᱦᱟᱱ ᱜᱟᱛᱟᱠ ᱟᱱ, ᱡᱟᱦᱟᱱ ᱦᱚᱲ ᱜᱮᱠᱚ ᱦᱩᱭ ᱦᱚᱪᱚᱜ, ᱚᱱᱟ ᱯᱳᱭᱞᱳ ᱡᱟᱦᱟᱸ ᱠᱩᱠᱞᱤ ᱨᱮᱱᱟᱜ ᱛᱮᱞᱟ ᱟᱨ ᱵᱟᱝᱢᱟ ᱯᱳᱭᱞᱳ ᱱᱟᱢᱵᱟᱨ ᱨᱮᱱᱟᱜ ᱦᱩᱭᱩᱜ ᱠᱟᱱᱟ, ᱚᱱᱟ ᱫᱚ ᱥᱤᱠᱷᱱᱟᱹᱛ ᱟᱨ ᱵᱟᱝᱢᱟ ᱥᱤᱠᱠᱷᱟ᱾ ᱚᱱᱟ ᱥᱤᱠᱷᱱᱟᱹᱛ ᱦᱩᱱᱟᱹᱝ ᱡᱩᱫᱤ ᱡᱟᱦᱟᱸᱭ ᱟᱹᱫᱤᱵᱟᱹᱥᱤ ᱥᱮ ᱡᱟᱦᱟᱸᱭ ᱯᱟᱹᱴᱷᱩᱣᱟᱹ ᱦᱟᱜ ᱵᱟᱝ ᱠᱮᱴᱮᱡ ᱛᱟᱦᱮᱸ ᱞᱮᱱᱠᱷᱟᱱ ᱥᱮ ᱯᱚᱨᱤᱠᱟᱴᱷᱟᱢᱳ ᱢᱚᱡᱽ ᱵᱟᱝ ᱛᱟᱦᱮᱸ ᱞᱮᱱᱠᱷᱟᱱ, ᱩᱱᱤ ᱞᱟᱦᱟᱱᱛᱤ ᱰᱟᱦᱟᱨ ᱥᱮᱱ ᱚᱦᱚᱭ ᱞᱟᱦᱟ ᱫᱟᱲᱮᱭᱟᱜᱼᱟ, ᱩᱫᱽᱜᱟᱹᱣ ᱦᱚᱸ ᱵᱟᱭ ᱧᱟᱢᱟ᱾ ᱥᱤᱠᱷᱱᱟᱹᱛ ᱨᱮᱱᱟᱜ ᱟᱱᱟᱴ ᱛᱟᱦᱮᱸ ᱞᱮᱱᱠᱷᱟᱱ ᱡᱟᱦᱟᱸ ᱛᱤᱱᱟᱹᱜ ᱜᱮ ᱟᱡ ᱚᱱᱠᱟ ᱞᱮᱠᱟᱭ ᱠᱩᱨᱩᱢᱩᱴᱩᱭ ᱢᱟ ᱥᱮ, ᱞᱟᱦᱟᱱᱛᱤ ᱰᱟᱦᱟᱨ ᱥᱮᱱ ᱫᱚ ᱚᱦᱚᱜᱮ ᱞᱟᱦᱟ ᱫᱟᱲᱮᱜ ᱠᱮᱭᱟ᱾ ᱚᱱᱟᱛᱮ ᱮᱴᱟᱜ ᱡᱟᱦᱟᱸ ᱪᱷᱟᱹᱛᱤᱠ ᱢᱮᱱᱟᱜ ᱠᱚᱣᱟ, ᱚᱼᱟᱹᱫᱤᱵᱟᱹᱥᱤ ᱠᱚ ᱢᱮᱱᱟᱜ ᱠᱚᱣᱟ, ᱩᱱᱠᱩᱣᱟᱜ ᱫᱚ ᱟᱠᱚᱣᱟᱜ ᱟᱹᱱ ᱟᱹᱨᱤ ᱟᱠᱚᱣᱟᱜ ᱞᱮᱠᱟᱛᱮ ᱥᱟᱱᱟᱢᱟᱜ ᱠᱮᱴᱮᱡ ᱢᱮᱱᱟᱜ ᱛᱟᱠᱚᱣᱟ᱾ ᱡᱩᱫᱤ ᱟᱵᱚ ᱵᱟᱝ ᱱᱚᱣᱟ ᱥᱤᱠᱷᱱᱟᱹᱛ ᱵᱳᱨᱰ ᱵᱟᱝᱞᱟᱛᱮ ᱢᱮᱱᱟᱜᱼᱟ ᱟᱨ ᱪᱟᱞᱟᱜ ᱠᱟᱱᱟ, ᱚᱱᱠᱟ ᱞᱮᱠᱟᱜᱮ ᱟᱨᱦᱚᱸ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱣᱟᱜ ᱦᱚᱸ ᱢᱟᱫᱽᱨᱟᱥᱟ ᱛᱮ ᱪᱟᱞᱟᱜ ᱠᱟᱱᱟ᱾ ᱱᱚᱝᱠᱟ ᱠᱟᱛᱮ ᱜᱮ ᱠᱤᱱᱛᱩ ᱥᱟᱱᱟᱢ ᱦᱚᱲᱟᱜ ᱥᱤᱠᱷᱱᱟᱹᱛ ᱮᱢ ᱦᱚᱨᱟ ᱪᱟᱞᱟᱜ ᱠᱟᱱᱟ᱾ ᱢᱮᱱᱠᱷᱟᱱ ᱟᱹᱫᱤᱵᱟᱹᱥᱤ ᱥᱟᱶ ᱥᱟᱶᱛᱮ ᱥᱟᱱᱛᱟᱲ ᱠᱚᱣᱟᱜ ᱦᱩᱱᱟᱹᱝ ᱡᱩᱫᱤ ᱵᱚᱱ ᱧᱮᱞᱟ, ᱛᱮᱦᱮᱧ ᱯᱚᱥᱪᱤᱢ ᱵᱟᱝᱞᱟ ᱨᱮ ᱡᱩᱫᱤᱭᱳ 2008 ᱠᱷᱚᱱ ᱪᱟᱞᱟᱜ ᱠᱟᱱᱟ ᱥᱤᱠᱷᱱᱟᱹᱛ ᱮᱢ ᱠᱟᱹᱢᱤ ᱦᱚᱨᱟ ᱥᱟᱱᱛᱟᱲᱤ ᱵᱷᱟᱥᱟ ᱚᱞ ᱪᱤᱠᱤ ᱛᱮ, ᱢᱮᱱᱠᱷᱟᱱ ᱱᱤᱛ ᱦᱟᱹᱵᱤᱡ ᱚᱱᱠᱟ ᱞᱮᱠᱟ ᱫᱚ ᱱᱚᱣᱟ ᱨᱮᱱᱟᱜ ᱯᱚᱨᱤᱠᱟᱴᱷᱟᱢᱳ ᱠᱮᱴᱮᱡ ᱵᱟᱹᱱᱩᱜᱼᱟ᱾ ᱟᱯᱮ ᱯᱮ ᱢᱮᱱᱟ ᱪᱮᱫᱟᱜ ᱵᱟᱹᱱᱩᱜᱼᱟ? ᱱᱚᱣᱟ ᱤᱫᱤ ᱠᱟᱛᱮ ᱢᱤᱫ ᱵᱟᱨ ᱠᱷᱚᱫᱤᱧ ᱡᱩᱫᱤᱧ ᱞᱟᱹᱭᱟ, ᱛᱮᱦᱮᱧ ᱟᱵᱚ ᱵᱚᱱ ᱧᱮᱞ ᱮᱫᱟ ᱱᱚᱣᱟ ᱯᱚᱥᱪᱤᱢ ᱵᱟᱝᱞᱟ ᱨᱮ ᱡᱟᱦᱟᱸ ᱞᱮᱠᱟ 2008 ᱠᱷᱚᱱ ᱪᱟᱞᱟᱜ ᱠᱟᱱ ᱨᱮᱦᱚᱸ, ᱠᱤᱪᱷᱩ ᱫᱤᱱ ᱢᱟᱲᱟᱝ ᱜᱮ ᱱᱤᱛ ᱦᱟᱹᱵᱤᱡ ᱯᱚᱥᱪᱤᱢ ᱵᱟᱝᱞᱟ ᱨᱮ ᱠᱤᱪᱷᱩ 2011-12 ᱚᱠᱛᱚ ᱨᱮ ᱧᱮᱞ ᱞᱮᱱᱟ ᱯᱨᱟᱭᱢᱟᱨᱤ ᱠᱚᱨᱮ ᱦᱚᱸ ᱚᱱᱠᱟ ᱞᱮᱠᱟ ᱵᱟᱝᱞᱟ ᱥᱟᱶᱛᱮ ᱡᱟᱦᱟᱸ ᱥᱮᱞᱮᱫ ᱢᱮᱱᱟᱜᱼᱟ, ᱢᱮᱱᱫᱚ ᱯᱳᱭᱞᱳ ᱵᱷᱟᱨᱥᱮᱱ ᱞᱮᱠᱟᱛᱮ ᱟᱨ ᱵᱟᱝᱢᱟ ᱯᱳᱭᱞᱳ ᱞᱮᱝᱜᱩᱭᱮᱡᱽ ᱞᱮᱠᱟᱛᱮ ᱠᱚᱞᱮᱡᱽ ᱠᱚᱨᱮ ᱛᱟᱦᱮᱸ ᱠᱟᱱᱟ, ᱤᱭᱩᱱᱤᱵᱷᱟᱨᱥᱤᱴᱤ ᱠᱚᱨᱮ ᱛᱟᱦᱮᱸ ᱠᱟᱱᱟ᱾ ᱱᱤᱛ ᱫᱚ ᱟᱥᱛᱮ ᱟᱥᱛᱮ ᱢᱤᱰᱤᱭᱟᱢᱚᱜ ᱠᱟᱱᱟ, primary, upper primary, higher secondary. ᱢᱮᱱᱠᱷᱟᱱ ᱱᱤᱛ ᱠᱤᱪᱷᱩ ᱫᱤᱱ ᱢᱟᱲᱟᱝ ᱜᱮ ᱟᱵᱚ ᱵᱚᱱ ᱧᱮᱞ ᱞᱮᱫᱟ ᱡᱟᱦᱟᱸ ᱨᱮ ᱨᱟᱢᱜᱚᱲ ᱠᱚ ᱢᱮᱛᱟᱜ ᱠᱟᱱᱟ, ᱚᱱᱟ ᱨᱟᱢᱜᱚᱲ ᱨᱮ ᱛᱟᱦᱮᱸ ᱠᱟᱱᱟ ᱰᱤᱮᱞᱮᱰ ᱠᱚᱞᱮᱡᱽ᱾ ᱚᱸᱰᱮ ᱨᱮᱱ ᱡᱟᱦᱟᱸᱭ ᱯᱷᱟᱭᱱᱮᱞ ᱥᱮᱢᱤᱥᱴᱟᱨ ᱯᱟᱹᱴᱷᱩᱣᱟᱹ ᱠᱚᱠᱚ ᱛᱟᱦᱮᱸ ᱠᱟᱱᱟ ᱥᱟᱱᱛᱟᱲᱤ ᱢᱤᱰᱤᱭᱟᱢ ᱨᱮᱱ, ᱩᱱᱠᱩ ᱵᱤᱰᱟᱹᱣ ᱠᱚ ᱮᱢᱮᱫ ᱛᱟᱦᱮᱸᱫ᱾ ᱢᱮᱱᱠᱷᱟᱱ ᱵᱤᱰᱟᱹᱣ ᱮᱢ ᱮᱢ ᱛᱮᱜᱮ ᱟᱠᱚᱣᱟᱜ ᱱᱚᱝᱠᱟ ᱞᱮᱠᱟᱜᱮ ᱢᱤᱫᱴᱟᱝ ᱦᱟᱦᱟᱲᱟᱜ, ᱢᱟᱱᱮ ᱚᱱᱟ ᱨᱮᱱᱟᱜ ᱯᱚᱨᱤᱠᱟᱴᱷᱟᱢᱳ ᱢᱚᱡᱽ ᱵᱟᱝᱛᱮ, ᱢᱮᱱᱫᱚ ᱥᱟᱱᱛᱟᱲᱤ ᱢᱤᱰᱤᱭᱟᱢ ᱨᱮᱱᱟᱜ ᱥᱮᱪᱮᱫ ᱵᱳᱨᱰ ᱵᱟᱝ ᱠᱷᱟᱹᱛᱤᱨ ᱱᱚᱝᱠᱟ ᱞᱮᱠᱟ ᱟᱱᱟᱴ ᱮᱴᱠᱮᱴᱚᱬᱮ ᱥᱤᱨᱡᱟᱹᱣ ᱞᱮᱱ ᱛᱟᱠᱚᱣᱟ, ᱡᱟᱦᱟᱸ ᱨᱮ ᱟᱵᱚ ᱵᱚᱱ ᱧᱮᱞ ᱞᱮᱫᱟ ᱮᱥᱯᱮᱥᱟᱞᱤ ᱥᱟᱱᱛᱟᱲᱤ ᱛᱮ, ᱥᱟᱱᱛᱟᱲᱤ ᱵᱷᱟᱥᱟ ᱚᱞ ᱪᱤᱠᱤ ᱛᱮ ᱡᱟᱦᱟᱸ ᱞᱮᱠᱟ ᱠᱩᱠᱞᱤ ᱥᱟᱠᱟᱢ ᱦᱩᱭᱩᱜ ᱫᱚᱨᱠᱟᱨ, ᱚᱱᱠᱟ ᱫᱚ ᱠᱩᱠᱞᱤ ᱥᱟᱠᱟᱢ ᱵᱟᱝ ᱛᱟᱦᱮᱸ ᱞᱮᱱᱟ᱾ ᱚᱱᱟ ᱴᱷᱟᱶ ᱨᱮ ᱟᱵᱚ ᱵᱚᱱ ᱧᱮᱞ ᱞᱮᱫᱟ ᱵᱟᱝᱞᱟ ᱥᱟᱶ ᱥᱟᱶᱛᱮ ᱤᱝᱨᱮᱡᱤ, ᱢᱮᱱᱫᱚ ᱮᱴᱟᱜ ᱵᱷᱟᱥᱟᱜᱚᱛᱚ ᱮᱴᱟᱜ ᱯᱟᱹᱨᱥᱤ ᱛᱮ ᱚᱱᱟ ᱴᱷᱟᱶ ᱨᱮ ᱚᱱᱠᱟ ᱞᱮᱠᱟᱜᱮ ᱠᱩᱠᱞᱤ ᱥᱟᱠᱟᱢ ᱠᱚ ᱮᱢᱟᱫ ᱠᱚ ᱛᱟᱦᱮᱸᱫ᱾ ᱚᱱᱟ ᱠᱷᱟᱹᱛᱤᱨ ᱩᱱᱠᱩ ᱯᱟᱹᱴᱷᱩᱣᱟᱹ ᱜᱤᱫᱽᱨᱟᱹ ᱠᱚ ᱡᱟᱦᱟᱸᱭ ᱰᱤᱮᱞᱮᱰ ᱠᱮᱱᱰᱤᱰᱮᱴ ᱠᱚ ᱛᱟᱦᱮᱸ ᱠᱟᱱᱟ ᱥᱟᱱᱛᱟᱲᱤ ᱢᱤᱰᱤᱭᱟᱢ ᱨᱮᱱ, ᱩᱱᱠᱩ ᱢᱟᱱᱮ ᱫᱩᱠ ᱦᱚᱸᱠᱚ ᱥᱚᱫᱚᱨ ᱞᱮᱫᱼᱟ᱾ ᱪᱮᱫᱟᱜ ᱥᱮ ᱱᱤᱭᱟᱹ ᱚᱠᱛᱚ ᱨᱮ ᱡᱟᱦᱟᱸ ᱯᱟᱹᱨᱥᱤ, ᱡᱟᱦᱟᱸ ᱵᱷᱟᱥᱟᱛᱮ ᱜᱚᱴᱟ ᱥᱤᱧᱚᱛ ᱫᱤᱥᱚᱢ ᱨᱮ, ᱢᱮᱱᱫᱚ 22ᱥᱮ ᱰᱤᱥᱮᱢᱵᱚᱨ 2003 ᱥᱟᱹᱦᱤᱛ ᱨᱮ ᱥᱚᱝᱵᱤᱫᱷᱟᱱ ᱨᱮᱱᱟᱜ ᱤᱨᱟᱹᱞ ᱛᱷᱚᱠ ᱨᱮ ᱥᱮᱞᱮᱫ ᱠᱟᱛᱮ ᱨᱮᱦᱚᱸ ᱟᱞᱮᱭᱟᱜ ᱥᱚᱝᱵᱤᱫᱷᱟᱱᱤᱠ ᱦᱚᱠ ᱟᱹᱭᱫᱟᱹᱨ ᱪᱮᱫᱟᱜ ᱵᱟᱝᱞᱮ ᱧᱟᱢ ᱟᱠᱟᱫᱟ? ᱪᱮᱫᱟᱜ ᱯᱟᱸᱪ ᱢᱟᱛᱷᱟ ᱢᱳᱲ ᱨᱮ ᱱᱚᱝᱠᱟ ᱞᱮᱠᱟ ᱯᱟᱹᱴᱷᱩᱣᱟᱹ ᱜᱟᱶᱛᱟ ᱥᱟᱶ ᱥᱟᱶᱛᱮ ᱟᱞᱮ ᱯᱟᱹᱴᱷᱩᱣᱟᱹ ᱠᱚ ᱰᱟᱦᱟᱨ ᱡᱟᱸᱜᱮ ᱠᱟᱛᱮ ᱛᱮᱦᱮᱧ ᱵᱤᱨᱳᱫᱷ ᱦᱩᱭᱩᱜ ᱠᱟᱱ ᱛᱟᱞᱮᱭᱟ? ᱱᱚᱝᱠᱟ ᱞᱮᱠᱟᱜᱮ ᱠᱩᱠᱞᱤ ᱠᱚ ᱨᱟᱠᱟᱵ ᱞᱮᱫᱟ᱾ ᱪᱮᱫᱟᱜ ᱥᱮ ᱯᱳᱭᱞᱳ ᱦᱤᱞᱳᱜ ᱜᱮ ᱦᱩᱱᱟᱹᱝ ᱡᱟᱦᱟᱸ ᱛᱤᱥ ᱵᱤᱰᱟᱹᱣ ᱮᱢᱚᱜ ᱠᱚ ᱥᱮᱱ ᱞᱮᱱᱟ ᱩᱱᱠᱩ ᱰᱤᱮᱞᱮᱰ ᱠᱮᱱᱰᱤᱰᱮᱴ ᱠᱚ, ᱩᱱ ᱚᱠᱛᱚ ᱨᱮᱫᱚ ᱠᱤᱱᱛᱩ ᱚᱱᱠᱟ ᱟᱠᱚᱣᱟᱜ ᱯᱟᱹᱨᱥᱤ, ᱢᱮᱱᱫᱚ ᱥᱟᱱᱛᱟᱲᱤ ᱡᱟᱦᱟᱸ ᱪᱤᱠᱤ ᱢᱮᱱᱟᱜᱼᱟ, ᱪᱤᱠᱤᱛᱮ ᱠᱩᱠᱞᱤ ᱥᱟᱠᱟᱢ ᱵᱟᱝ ᱦᱩᱭ ᱠᱟᱛᱮ ᱵᱟᱝᱞᱟ ᱟᱨ ᱤᱝᱞᱤᱥ ᱛᱮ ᱦᱩᱭ ᱞᱮᱱᱟ᱾ ᱚᱱᱟ ᱠᱷᱟᱹᱛᱤᱨ ᱯᱟᱸᱪ ᱢᱟᱛᱷᱟ ᱢᱳᱲ ᱦᱚᱸ ᱚᱸᱰᱮᱱ ᱰᱟᱦᱟᱨ ᱠᱚ ᱡᱟᱸᱜᱮ ᱫᱟᱨᱟᱢ ᱞᱮᱫᱟ, ᱥᱟᱶ ᱥᱟᱶᱛᱮ ᱚᱸᱰᱮ ᱨᱤᱡ ᱮᱥᱟᱭ, ᱥᱟᱶ ᱥᱟᱶᱛᱮ ᱰᱤᱮᱢ, ᱥᱟᱱᱟᱢ ᱠᱚᱴᱷᱮᱱ ᱠᱚ ᱫᱟᱨᱚᱥᱛᱚ ᱞᱮᱱᱟ, ᱡᱟᱛᱮ ᱟᱞᱮᱭᱟᱜ ᱱᱚᱝᱠᱟ ᱛᱟᱭᱚᱢ ᱫᱟᱨᱟᱢ ᱟᱱᱟᱴ ᱮᱴᱠᱮᱴᱚᱬᱮ ᱟᱞᱚ ᱦᱩᱭᱩᱜ ᱢᱟ᱾ ᱪᱮᱫᱟᱜ ᱥᱮ ᱢᱤᱫᱴᱟᱝ ᱜᱮ ᱚᱡᱮ, ᱥᱤᱠᱷᱱᱟᱹᱛ ᱨᱮᱱᱟᱜ ᱯᱟᱴᱷᱮ ᱠᱮᱴᱮᱡ ᱦᱩᱭᱩᱜᱼᱟ᱾ ᱟᱹᱫᱤᱵᱟᱹᱥᱤ ᱥᱟᱶ ᱥᱟᱶᱛᱮ ᱥᱟᱱᱛᱟᱲ ᱯᱟᱹᱴᱷᱩᱣᱟᱹ ᱠᱚ ᱡᱟᱦᱟᱸᱭ ᱢᱮᱱᱟᱜ ᱠᱚ, ᱩᱱᱠᱩ ᱚᱠᱟ ᱞᱮᱠᱟ ᱨᱮᱠᱚ ᱥᱩᱥᱤᱠᱠᱷᱤᱛᱚᱜᱼᱟ? ᱪᱮᱫᱟᱜ ᱥᱮ ᱵᱟᱝᱜᱟᱞᱤ ᱠᱚᱣᱟᱜ ᱵᱟᱝᱞᱟ ᱢᱮᱱᱟᱜ, ᱩᱲᱤᱭᱟ ᱞᱟᱹᱜᱤᱫ ᱟᱠᱚ ᱚᱸᱰᱮ ᱩᱲᱤᱥᱥᱟ ᱨᱮ ᱩᱲᱤᱭᱟ ᱢᱮᱱᱟᱜᱼᱟ, ᱟᱥᱟᱢ ᱨᱮ ᱚᱥᱚᱢᱤᱭᱟ ᱠᱚ ᱞᱟᱹᱜᱤᱫ ᱢᱮᱱᱟᱜᱼᱟ, ᱟᱠᱚ ᱞᱮᱠᱟᱛᱮ, ᱢᱮᱱᱫᱚ ᱵᱷᱟᱥᱟᱜᱚᱛᱚ ᱫᱤᱠ ᱫᱤᱭᱮ, ᱟᱠᱚᱣᱟᱜ ᱥᱮᱪᱮᱫ ᱜᱚᱛᱚ ᱫᱤᱠ ᱫᱤᱭᱮ ᱥᱟᱱᱟᱢ ᱜᱟᱛᱟᱠ ᱨᱮᱱ ᱥᱮ ᱥᱟᱱᱟᱢ ᱯᱟᱹᱨᱥᱤ ᱨᱮᱱ ᱦᱚᱲ ᱠᱚᱜᱮ ᱟᱠᱚ ᱟᱠᱚ ᱞᱮᱠᱟᱛᱮ ᱥᱤᱠᱷᱱᱟᱹᱛ ᱵᱳᱫᱷ ᱠᱮᱴᱮᱡ ᱢᱮᱱᱟᱜ ᱛᱟᱠᱚᱣᱟ᱾ ᱢᱮᱱᱠᱷᱟᱱ ᱱᱩᱠᱩ ᱥᱟᱱᱛᱟᱲ ᱥᱟᱶᱛᱟ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚ, ᱩᱱᱠᱩ ᱯᱟᱹᱴᱷᱩᱣᱟᱹ ᱫᱚ ᱱᱤᱛ ᱨᱮᱦᱚᱸ ᱚᱠᱟ ᱚᱠᱟ ᱚᱠᱛᱚ ᱨᱮᱫᱚ ᱦᱟᱞᱮ ᱰᱟᱞᱮ ᱨᱮᱜᱮ ᱢᱮᱱᱟᱜ ᱠᱚᱣᱟ᱾ ᱱᱚᱜᱼᱚᱭ ᱠᱤᱪᱷᱩ ᱫᱤᱱ ᱢᱟᱲᱟᱝ ᱜᱮ ᱟᱵᱚ ᱵᱚᱱ ᱧᱮᱞ ᱠᱮᱫᱟ, ᱡᱟᱦᱟᱸ ᱨᱮ ᱱᱩᱠᱩ ᱯᱟᱹᱴᱷᱩᱣᱟᱹ ᱠᱚᱣᱟᱜ ᱟᱹᱰᱤ ᱢᱟᱨᱟᱝ ᱢᱤᱫᱴᱟᱝ ᱟᱱᱟᱴ ᱮᱴᱠᱮᱴᱚᱬᱮ ᱥᱤᱨᱡᱟᱹᱣ ᱞᱮᱱᱟ, ᱡᱟᱦᱟᱸ ᱫᱚ ᱡᱷᱟᱲᱜᱨᱟᱢ ᱨᱮ᱾ ᱢᱮᱱᱠᱷᱟᱱ ᱛᱮᱦᱮᱧ ᱫᱚ ᱱᱚᱣᱟ ᱠᱚᱫᱚ ᱪᱮᱫᱟᱜ ᱦᱩᱭᱩᱜ ᱠᱟᱱᱟ? ᱛᱮᱦᱮᱧ ᱱᱚᱣᱟ ᱨᱮᱱᱟᱜ ᱥᱯᱮᱥᱟᱞᱤ ᱚᱱᱠᱟ ᱞᱮᱠᱟ ᱥᱤᱠᱷᱱᱟᱹᱛ ᱵᱳᱨᱰ ᱵᱟᱝ ᱠᱷᱟᱹᱛᱤᱨ ᱜᱮ ᱦᱩᱭᱩᱜ ᱠᱟᱱᱟ᱾ ᱟᱨ ᱚᱱᱟ ᱠᱷᱟᱹᱛᱤᱨ ᱜᱮ ᱯᱳᱭᱞᱳ ᱫᱚ ᱱᱩᱠᱩ ᱟᱹᱫᱤᱵᱟᱹᱥᱤ ᱥᱟᱶ ᱥᱟᱶᱛᱮ ᱥᱟᱱᱛᱟᱲ ᱠᱚᱣᱟᱜ ᱯᱟᱴᱷᱮ ᱠᱮᱴᱮᱡ ᱞᱟᱹᱜᱤᱫ, ᱢᱮᱱᱫᱚ ᱡᱟᱦᱟᱸ ᱠᱚ ᱢᱮᱛᱟᱜᱼᱟ ᱢᱮᱨᱩᱫᱚᱱᱰᱚ, ᱚᱱᱟ ᱢᱮᱨᱩᱫᱚᱱᱰᱚ ᱠᱮᱴᱮᱡ ᱞᱟᱹᱜᱤᱫ ᱠᱷᱟᱱ ᱫᱚ ᱛᱮᱦᱮᱧ ᱦᱩᱱᱟᱹᱝ ᱱᱩᱠᱩ ᱠᱚ ᱱᱚᱣᱟ ᱥᱮᱪᱮᱫ ᱵᱳᱨᱰ ᱥᱯᱮᱥᱟᱞᱤ ᱧᱟᱢ ᱫᱚᱨᱠᱟᱨ᱾ ᱛᱚᱵᱮ ᱦᱩᱱᱟᱹᱝ ᱟᱠᱚ ᱥᱟᱱᱟᱢ ᱞᱮᱠᱟᱱᱟᱜ ᱟᱠᱚᱣᱟᱜ ᱦᱚᱠ ᱟᱹᱭᱫᱟᱹᱨ ᱠᱷᱚᱱ ᱮᱛᱚᱦᱚᱵ ᱠᱟᱛᱮ ᱟᱠᱚᱣᱟᱜ ᱞᱟᱭᱼᱞᱟᱠᱪᱟᱨ, ᱟᱠᱚᱣᱟᱜ ᱟᱹᱨᱤᱪᱟᱹᱞᱤ, ᱚᱱᱟ ᱥᱟᱱᱟᱢᱟᱜ ᱜᱮᱠᱚ ᱧᱟᱢᱟ᱾ ᱩᱱ ᱚᱠᱛᱚ ᱨᱮᱜᱮ ᱟᱠᱚᱣᱟᱜ ᱞᱟᱡᱟᱣ, ᱥᱚᱨᱚᱢ, ᱫᱷᱚᱨᱚᱢ, ᱠᱚᱨᱚᱢ ᱥᱟᱱᱟᱢᱟᱜ ᱠᱚ ᱵᱟᱰᱟᱭ ᱧᱟᱢᱟ᱾ ᱩᱱ ᱚᱠᱛᱚ ᱨᱮᱜᱮ ᱟᱠᱚᱣᱟᱜ ᱢᱤᱫᱴᱟᱝ ᱠᱟᱹᱣᱰᱤ ᱟᱹᱨᱤ ᱥᱮ ᱠᱟᱹᱣᱰᱤ ᱢᱩᱨᱟᱹᱭ, ᱥᱤᱠᱷᱱᱟᱹᱛ, ᱥᱟᱱᱟᱢ ᱥᱮᱱ ᱠᱷᱚᱱ ᱜᱮ ᱟᱠᱚ ᱢᱤᱫᱴᱟᱝ ᱫᱤᱞ ᱫᱟᱲᱮ ᱥᱮ ᱫᱤᱞ ᱵᱷᱚᱨᱥᱟ ᱠᱚ ᱧᱟᱢᱟ᱾ ᱟᱨ ᱡᱟᱦᱟᱸ ᱛᱤᱱ ᱵᱷᱳᱨ ᱯᱚᱥᱪᱤᱢ ᱵᱟᱝᱞᱟ ᱨᱮ ᱱᱚᱝᱠᱟ ᱞᱮᱠᱟᱱᱟᱜ ᱵᱟᱝ ᱦᱩᱭᱩᱜᱼᱟ, ᱢᱮᱱᱫᱚ ᱮᱴᱟᱜ ᱯᱚᱱᱚᱛ ᱠᱚᱨᱮ ᱦᱚᱸ ᱮᱠᱪᱩᱭᱮᱞᱤ ᱚᱸᱰᱮ ᱨᱟᱡᱽ ᱵᱷᱟᱥᱟ ᱦᱩᱭᱩᱜ ᱫᱚᱨᱠᱟᱨ᱾ ᱡᱷᱟᱲᱠᱷᱚᱸᱰ ᱯᱚᱱᱚᱛ ᱨᱮ ᱡᱳᱫᱤᱭᱳ ᱱᱤᱛ ᱫᱷᱟᱹᱨᱤᱡ ᱵᱟᱝ ᱦᱩᱭ ᱠᱟᱱᱟ, ᱢᱮᱱᱠᱷᱟᱱ ᱩᱲᱤᱥᱥᱟ ᱥᱟᱶ ᱥᱟᱶᱛᱮ ᱵᱟᱝᱜᱟᱞ ᱟᱨ ᱟᱥᱟᱢ ᱨᱮᱫᱚ ᱱᱚᱣᱟ ᱨᱮᱱᱟᱜ ᱥᱤᱠᱷᱱᱟᱹᱛ ᱮᱢ ᱠᱟᱹᱢᱤ ᱦᱚᱨᱟ ᱪᱟᱞᱟᱜ ᱠᱟᱱ ᱜᱮᱭᱟ᱾ ᱥᱚᱨᱠᱟᱨ ᱦᱚᱸ ᱡᱳᱫᱤᱭᱳ ᱯᱟᱹᱣᱲᱤ ᱞᱟᱦᱟᱭᱮᱫᱼᱟ, ᱢᱮᱱᱠᱷᱟᱱ ᱥᱯᱮᱥᱟᱞᱤ ᱥᱮᱪᱮᱫ ᱵᱳᱨᱰ ᱵᱟᱝ ᱠᱷᱟᱹᱛᱤᱨ ᱟᱭᱢᱟ ᱟᱱᱟᱴ ᱮᱴᱠᱮᱴᱚᱬᱮ ᱜᱮ ᱥᱤᱨᱡᱟᱹᱜ ᱠᱟᱱᱟ᱾ ᱟᱨ ᱱᱚᱣᱟ ᱠᱷᱟᱹᱛᱤᱨ ᱜᱮ ᱥᱤᱨᱡᱟᱹᱜ ᱠᱟᱱᱟ, ᱛᱮᱦᱮᱧ ᱱᱩᱠᱩ ᱠᱚ ᱥᱟᱱᱛᱟᱲᱤ ᱢᱤᱰᱤᱭᱟᱢ ᱨᱮ ᱯᱟᱹᱴᱷᱩᱣᱟᱹ ᱜᱤᱫᱽᱨᱟᱹ ᱠᱚ ᱥᱮᱪᱮᱫ ᱠᱟᱛᱮᱫ ᱟᱠᱚ ᱟᱠᱚ ᱞᱮᱠᱟᱛᱮ ᱟᱠᱚᱣᱟᱜ ᱯᱟᱹᱨᱥᱤ ᱛᱮ ᱥᱤᱠᱷᱱᱟᱹᱛ ᱦᱟᱢᱮᱴ ᱠᱟᱛᱮᱫ ᱛᱮᱦᱮᱧ ᱮᱴᱟᱜ ᱯᱟᱹᱨᱥᱤ ᱛᱮ ᱦᱩᱱᱟᱹᱝ ᱵᱤᱰᱟᱹᱣ ᱮᱢᱚᱜ ᱠᱚ ᱥᱮᱱᱚᱜ ᱠᱟᱱᱟ, ᱩᱱ ᱨᱮᱜᱮ ᱟᱹᱰᱤ ᱟᱱᱟᱴ ᱮᱴᱠᱮᱴᱚᱬᱮ ᱥᱤᱨᱡᱟᱹᱜ ᱠᱟᱱ ᱛᱟᱠᱚᱣᱟ᱾ ᱚᱱᱟ ᱠᱷᱟᱹᱛᱤᱨ ᱟᱯᱱᱟᱨᱟᱜ ᱛᱮ ᱦᱩᱱᱟᱹᱝ ᱠᱩᱠᱞᱤ ᱥᱟᱠᱟᱢ ᱦᱩᱭ ᱞᱮᱠᱷᱟᱱ ᱟᱨᱦᱚᱸ ᱱᱟᱯᱟᱭ, ᱱᱚᱝᱠᱟ ᱦᱚᱸᱠᱚ ᱫᱟᱹᱵᱤᱭᱮᱫᱟ᱾ ᱚᱱᱟ ᱠᱷᱟᱹᱛᱤᱨ ᱯᱳᱭᱞᱳ ᱨᱮᱫᱚ ᱦᱩᱭᱩᱜ ᱠᱟᱱᱟ, ᱱᱩᱠᱩ ᱞᱟᱹᱜᱤᱫ ᱫᱚ ᱱᱚᱣᱟ ᱥᱤᱠᱷᱱᱟᱹᱛ ᱵᱳᱨᱰ ᱫᱚ ᱮᱠᱟᱞ ᱜᱮ ᱱᱤᱭᱟᱹ ᱚᱠᱛᱚ ᱨᱮ ᱞᱟᱹᱠᱛᱤᱜᱼᱟ᱾ ᱪᱮᱫᱟᱜ ᱥᱮ ᱡᱩᱫᱤᱭᱳ ᱡᱟᱦᱟᱸ ᱨᱮ ᱢᱮᱱᱟᱜ ᱯᱨᱟᱭᱢᱟᱨᱤ ᱥᱟᱶᱛᱮ ᱟᱯᱟᱨ ᱯᱨᱟᱭᱢᱟᱨᱤ ᱥᱟᱶᱛᱮ ᱮᱴᱟᱪ, ᱚᱱᱟ ᱠᱚᱨᱮ ᱫᱚ ᱡᱟᱹᱥᱛᱤ ᱠᱟᱭᱛᱮ ᱟᱹᱫᱤᱵᱟᱹᱥᱤ ᱟᱹᱛᱩ ᱴᱚᱴᱷᱟ ᱨᱮᱫᱚ ᱚᱱᱠᱟ ᱞᱮᱠᱟ ᱢᱟᱪᱮᱫ ᱵᱚᱦᱟᱞ ᱵᱟᱹᱱᱩᱜ ᱠᱚᱣᱟ, ᱡᱟᱦᱟᱸ ᱨᱮ ᱢᱤᱫᱴᱟᱝ ᱢᱟᱱᱮ 25 ᱠᱷᱚᱱ 30 ᱜᱚᱴᱟᱝ ᱥᱴᱩᱰᱮᱱᱴ ᱛᱟᱦᱮᱸ ᱫᱚᱨᱠᱟᱨ᱾ ᱚᱸᱰᱮ ᱚᱠᱟᱨᱮ ᱢᱟᱱᱮ ᱥᱴᱩᱰᱮᱱᱴ ᱦᱟᱨ ᱛᱮ ᱱᱩᱠᱩ ᱢᱟᱪᱮᱫ ᱢᱟᱪᱮᱛᱟᱹᱱᱤ ᱦᱚᱸ ᱵᱟᱹᱱᱩᱜ ᱠᱚᱣᱟ᱾ ᱢᱤᱫ ᱫᱷᱟᱣ ᱛᱮᱜᱮ 200-300 ᱥᱴᱩᱰᱮᱱᱴ ᱢᱮᱱᱟᱜ ᱠᱚᱣᱟ, ᱩᱱᱠᱩ ᱢᱤᱫ ᱫᱷᱟᱣ ᱛᱮᱜᱮ ᱵᱟᱨᱭᱟ ᱢᱟᱪᱮᱫ ᱥᱮ ᱯᱮᱭᱟ ᱢᱟᱪᱮᱫ ᱮ ᱧᱮᱞ ᱠᱮᱫ ᱠᱚᱣᱟ᱾ ᱢᱮᱱᱠᱷᱟᱱ ᱱᱩᱠᱩ ᱥᱴᱩᱰᱮᱱᱴ ᱯᱤᱪᱷᱤ 25 ᱜᱚᱴᱟᱝ 30 ᱜᱚᱴᱟᱝ ᱠᱚ ᱛᱟᱦᱮᱸ ᱞᱮᱱᱠᱷᱟᱱ ᱱᱩᱠᱩ ᱠᱚ ᱞᱟᱜᱟᱜᱼᱟ ᱢᱤᱫᱴᱟᱝ ᱢᱟᱪᱮᱫ᱾ ᱢᱮᱱᱠᱷᱟᱱ ᱱᱤᱛ ᱦᱟᱹᱵᱤᱡ ᱚᱱᱠᱟ ᱞᱮᱠᱟ ᱡᱟᱹᱥᱛᱤ ᱠᱟᱭᱛᱮ ᱟᱹᱫᱤᱵᱟᱹᱥᱤ ᱟᱹᱛᱩ ᱴᱚᱴᱷᱟ ᱨᱮ ᱵᱟᱝ ᱧᱮᱞ ᱧᱟᱢᱚᱜ ᱠᱟᱱᱟ᱾ ᱚᱱᱟ ᱠᱷᱟᱹᱛᱤᱨ ᱚᱱᱟ ᱠᱚᱨᱮᱱ ᱡᱟᱦᱟᱸᱭ ᱟᱹᱫᱤᱵᱟᱹᱥᱤ ᱥᱴᱩᱰᱮᱱᱴ ᱢᱮᱱᱟᱜ ᱠᱚᱣᱟ, ᱩᱱᱠᱩ ᱠᱚ ᱠᱟᱹᱴᱤᱡ ᱩᱢᱮᱨ ᱨᱮᱜᱮ ᱟᱠᱚ ᱥᱤᱠᱷᱱᱟᱹᱛ ᱠᱷᱚᱱ ᱠᱚ ᱵᱚᱧᱪᱤᱛᱚᱜ ᱠᱟᱱᱟ, ᱥᱤᱠᱷᱱᱟᱹᱛ ᱠᱷᱚᱱ ᱠᱚ ᱥᱟᱦᱟᱜ ᱠᱟᱱᱟ᱾ ᱡᱟᱦᱟᱸ ᱠᱷᱟᱹᱛᱤᱨ ᱜᱚᱜᱚ-ᱵᱟᱵᱟ ᱴᱷᱮᱱ ᱠᱷᱚᱱ ᱚᱱᱠᱟ ᱞᱮᱠᱟ ᱫᱤᱞ ᱫᱟᱲᱮ ᱥᱮ ᱟᱥᱟ ᱵᱷᱚᱨᱥᱟ ᱠᱚ ᱧᱟᱢᱮᱫ ᱨᱮᱦᱚᱸ, ᱥᱠᱩᱞ ᱨᱮᱱᱟᱜ ᱯᱚᱨᱤᱠᱟᱴᱷᱟᱢᱳ ᱠᱚ ᱟᱹᱫᱤᱵᱟᱹᱥᱤ ᱟᱹᱛᱩ ᱴᱚᱴᱷᱟ ᱨᱮ ᱚᱱᱠᱟ ᱢᱮᱱᱟᱜ ᱛᱮ ᱢᱟᱪᱮᱫ ᱡᱟᱹᱥᱛᱤ ᱵᱟᱹᱱᱩᱜ ᱠᱚᱣᱟ, ᱢᱟᱪᱮᱫ ᱵᱚᱦᱟᱞ ᱵᱟᱹᱱᱩᱜ ᱠᱚᱣᱟ, ᱥᱠᱩᱞ ᱪᱟᱞᱟᱜ ᱠᱟᱱᱟ ᱱᱚ ᱪᱟᱞᱟᱜ ᱠᱟᱱᱟ᱾ ᱚᱱᱟ ᱠᱷᱟᱹᱛᱤᱨ ᱜᱮ ᱠᱤᱱᱛᱩ ᱛᱮᱦᱮᱧ ᱩᱱᱠᱩ ᱠᱚ ᱟᱫᱷᱟ ᱫᱤᱱ ᱨᱮᱜᱮ ᱟᱠᱚᱣᱟᱜ ᱡᱤᱭᱚᱱ ᱰᱷᱚᱸᱜᱟ ᱠᱷᱚᱱ ᱠᱚ ᱪᱷᱩᱰᱟᱨᱚᱜ ᱠᱟᱱᱟ, ᱢᱮᱱᱫᱚ ᱟᱠᱚ ᱵᱟᱝ ᱠᱚ ᱠᱚᱱᱴᱤᱱᱤᱭᱩ ᱫᱟᱲᱮᱭᱟᱜ ᱠᱟᱱᱟ ᱟᱠᱚᱣᱟᱜ ᱥᱤᱠᱷᱱᱟᱹᱛ ᱠᱟᱹᱢᱤ ᱦᱚᱨᱟ᱾ ᱢᱮᱱᱫᱚ ᱢᱤᱫᱴᱟᱝ ᱥᱴᱩᱰᱮᱱᱴ ᱦᱩᱱᱟᱹᱝ ᱟᱹᱫᱤᱵᱟᱹᱥᱤ ᱮᱨᱤᱭᱟ ᱨᱮ ᱡᱚᱠᱷᱚᱱᱮ ᱪᱟᱞᱟᱜ ᱠᱟᱱᱟ, ᱩᱱᱨᱮ ᱠᱟᱹᱴᱤᱡ ᱩᱢᱮᱨ ᱨᱮᱜᱮ ᱟᱡ ᱤᱛᱩᱱ ᱟᱥᱲᱟ ᱠᱷᱚᱱᱮ ᱪᱷᱩᱰᱟᱨᱚᱜ ᱠᱟᱱᱟ, ᱢᱮᱱᱫᱚ ᱵᱟᱹᱜᱤᱭᱮᱫᱟ, ᱵᱟᱭ ᱥᱮᱱ ᱫᱟᱲᱮᱭᱟᱜ ᱠᱟᱱᱟ᱾ ᱚᱱᱟ ᱥᱟᱶ ᱥᱟᱶᱛᱮ ᱢᱟᱪᱮᱫ ᱢᱟᱪᱮᱛᱟᱹᱱᱤ ᱨᱮᱱᱟᱜ ᱟᱱᱟᱴ ᱧᱮᱞ ᱧᱟᱢᱚᱜ ᱠᱟᱱᱟ᱾ ᱟᱨ ᱚᱱᱟ ᱯᱨᱟᱭᱢᱟᱨᱤ ᱥᱠᱩᱞ ᱨᱮ ᱯᱚᱥᱪᱤᱢ ᱵᱟᱝᱞᱟ ᱨᱮᱫᱚ ᱵᱟᱝᱞᱟ ᱢᱤᱰᱤᱭᱟᱢ ᱠᱟᱱᱟ, ᱛᱟᱦᱚᱞᱮ ᱟᱯᱱᱟᱨ ᱟᱹᱛᱩ ᱫᱤᱥᱚᱢ ᱨᱮᱫᱚ ᱟᱯᱱᱟᱨᱟᱜ ᱨᱚᱲ ᱟᱲᱟᱝ ᱛᱮ ᱨᱚᱲ ᱮᱫᱟ, ᱟᱨ ᱤᱛᱩᱱ ᱟᱥᱲᱟ ᱨᱮᱫᱚ ᱥᱮᱱ ᱠᱟᱛᱮ ᱵᱟᱝᱞᱟ ᱥᱮ ᱦᱤᱱᱫᱤ ᱛᱮ ᱨᱚᱲ ᱦᱩᱭᱩᱜ ᱠᱟᱱ ᱛᱟᱭᱟ᱾ ᱩᱱᱤ ᱠᱚᱱᱯᱷᱤᱭᱩᱡᱚᱜ ᱠᱟᱱᱟ, ᱤᱧ ᱚᱠᱟ ᱡᱟᱭᱜᱟ ᱨᱮ ᱢᱮᱱᱟᱧᱟ᱾ ᱱᱚᱣᱟ ᱦᱚᱸ ᱢᱤᱫᱴᱟᱝ ᱢᱟᱨᱟᱝ ᱟᱱᱟᱴ ᱮᱴᱠᱮᱴᱚᱬᱮ ᱥᱤᱨᱡᱟᱹᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱠᱤᱱᱛᱩ ᱵᱮᱥᱤᱨ ᱵᱷᱟᱜᱽ ᱜᱮ ᱟᱹᱫᱤᱵᱟᱹᱥᱤ ᱥᱟᱶ ᱥᱟᱶᱛᱮ ᱱᱩᱠᱩ ᱥᱟᱱᱛᱟᱲ ᱥᱴᱩᱰᱮᱱᱴ ᱠᱚ ᱟᱠᱚ ᱥᱤᱠᱷᱱᱟᱹᱛ ᱠᱷᱚᱱ ᱦᱚᱸᱠᱚ ᱪᱷᱩᱰᱟᱨᱚᱜ ᱠᱟᱱᱟ, ᱢᱮᱱᱫᱚ ᱯᱟᱲᱦᱟᱣ ᱛᱮ ᱥᱠᱩᱞ ᱜᱮ ᱤᱛᱩᱱ ᱟᱥᱲᱟ ᱛᱮ ᱵᱟᱝ ᱠᱚ ᱥᱮᱱᱚᱜ ᱠᱟᱱᱟ᱾ ᱪᱮᱫᱟᱜ ᱥᱮ ᱜᱚᱜᱚ-ᱵᱟᱵᱟ ᱢᱤᱫ ᱠᱤᱱ ᱨᱚᱲ ᱮᱫᱟ, ᱟᱹᱛᱩ ᱚᱲᱟᱜ ᱨᱮ ᱫᱩᱫᱩ ᱵᱟ ᱫᱩᱫᱩ ᱟᱭᱳ ᱢᱤᱫ ᱠᱚ ᱨᱚᱲ ᱮᱫᱟ, ᱟᱨ ᱤᱛᱩᱱ ᱟᱥᱲᱟ ᱥᱠᱩᱞ ᱠᱚᱞᱮᱡᱽ ᱨᱮ ᱢᱤᱫ ᱠᱚ ᱨᱚᱲ ᱮᱫᱟ᱾ ᱱᱚᱣᱟ ᱨᱮ ᱞᱟᱹᱴᱩ ᱠᱚᱱᱯᱷᱤᱭᱩᱡᱽ ᱛᱟᱦᱮᱱ ᱠᱟᱱ ᱛᱟᱠᱚᱣᱟ᱾ ᱚᱱᱟ ᱠᱷᱟᱹᱛᱤᱨ ᱜᱮ ᱛᱮᱦᱮᱧ ᱱᱚᱝᱠᱟ ᱞᱮᱠᱟ ᱱᱩᱠᱩ ᱱᱚᱣᱟ ᱴᱷᱟᱶ ᱠᱷᱚᱱ ᱵᱮᱥᱤ ᱟᱠᱚ ᱠᱚᱱᱴᱤᱱᱤᱭᱩ, ᱢᱮᱱᱫᱚ ᱟᱠᱚ ᱟᱨᱦᱚᱸ ᱪᱮᱛᱟᱱ ᱥᱮᱱ ᱚᱠᱟ ᱞᱮᱠᱟ ᱨᱮᱠᱚ ᱥᱤᱠᱷᱱᱟᱹᱛᱚᱜᱼᱟ, ᱱᱚᱣᱟ ᱟᱫᱷᱩᱨᱟ ᱨᱮᱜᱮ ᱛᱟᱦᱮᱱ ᱠᱟᱱ ᱛᱟᱠᱚᱣᱟ, ᱢᱮᱱᱫᱚ ᱞᱟᱦᱟᱱᱛᱤ ᱰᱟᱦᱟᱨ ᱥᱮᱱ ᱵᱟᱝ ᱠᱚ ᱞᱟᱦᱟ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱠᱟᱹᱴᱤᱡ ᱨᱮᱜᱮ, ᱡᱟᱦᱟᱸ ᱫᱚ 3-4 ᱥᱮᱱ ᱠᱷᱟᱱᱮ ᱥᱮᱱ ᱮᱱᱟ, ᱵᱟᱠᱷᱟᱱ 1-2 ᱫᱷᱟᱹᱨᱤᱡ ᱜᱮ ᱯᱟᱲᱦᱟᱣ ᱯᱟᱲᱦᱟᱣ ᱛᱮᱜᱮ ᱟᱭᱟᱜ ᱯᱟᱲᱦᱟᱣ ᱫᱚ ᱚᱸᱰᱮ ᱜᱮ ᱦᱟᱹᱯᱤᱫ ᱠᱮᱜᱼᱟ᱾ ᱪᱮᱫᱟᱜ ᱥᱮ ᱪᱮᱛᱟᱱ ᱥᱮᱱ ᱡᱟᱦᱟᱸ ᱞᱮᱠᱟ ᱟᱡ ᱥᱤᱠᱷᱱᱟᱹᱛ ᱦᱟᱛᱟᱣ ᱫᱚᱨᱠᱟᱨ ᱛᱟᱦᱮᱸ ᱞᱮᱱ ᱛᱟᱭᱟ, HS, 11, 12, ᱢᱮᱱᱫᱚ ᱦᱟᱭᱟᱨ ᱥᱮᱠᱮᱱᱰᱟᱨᱤ ᱨᱮᱱᱟᱜ ᱟᱨᱦᱚᱸ ᱡᱟᱦᱟᱸ ᱠᱚ ᱢᱮᱱᱟᱜᱼᱟ, ᱚᱱᱟ ᱠᱚ ᱵᱮᱥᱤᱨ ᱵᱷᱟᱜᱽ ᱜᱮ ᱛᱮᱦᱮᱧ ᱫᱚ ᱱᱩᱠᱩ ᱢᱟᱪᱮᱫ ᱥᱟᱶ ᱥᱟᱶᱛᱮ ᱟᱯᱱᱟᱨᱟᱜ ᱡᱟᱱᱟᱢ ᱯᱟᱹᱨᱥᱤ ᱨᱮᱱᱟᱜ ᱯᱚᱨᱤᱠᱟᱴᱷᱟᱢᱳ ᱢᱚᱡᱽ ᱵᱟᱹᱱᱩᱜ ᱛᱮ ᱛᱮᱦᱮᱧ ᱠᱤᱱᱛᱩ ᱱᱩᱠᱩ ᱟᱨ ᱞᱟᱦᱟ ᱥᱮᱱ ᱵᱟᱝ ᱠᱚ ᱞᱟᱦᱟ ᱫᱟᱲᱮᱭᱟᱜ ᱠᱟᱱᱟ᱾ ᱚᱱᱟ ᱵᱮᱜᱚᱨ ᱦᱚᱸ ᱡᱩᱫᱤ ᱟᱨᱦᱚᱸ ᱢᱤᱫ ᱱᱚᱝᱠᱟ ᱜᱮ ᱥᱟᱛᱟᱢ ᱢᱮᱱᱟᱜᱼᱟ, ᱡᱚᱠᱷᱚᱱ ᱥᱤᱠᱷᱱᱟᱹᱛ ᱠᱷᱚᱱ ᱱᱚᱝᱠᱟ ᱞᱮᱠᱟ ᱢᱚᱡᱽ ᱵᱟᱝ ᱠᱚ ᱧᱟᱢ ᱮᱫᱟ ᱥᱤᱠᱷᱱᱟᱹᱛ, ᱩᱱ ᱚᱠᱛᱚ ᱨᱮᱫᱚ ᱟᱨᱦᱚᱸ ᱟᱱᱟᱴ ᱮᱴᱠᱮᱴᱚᱬᱮ ᱥᱤᱨᱡᱟᱹᱜ ᱠᱟᱱ ᱛᱟᱠᱚᱣᱟ᱾ ᱟᱠᱚᱣᱟᱜ ᱥᱤᱠᱷᱱᱟᱹᱛ ᱨᱮᱱᱟᱜ ᱚᱱᱠᱟ ᱞᱮᱠᱟ ᱱᱚᱞᱮᱡᱽ ᱵᱟᱝ ᱠᱷᱟᱹᱛᱤᱨ ᱛᱮᱦᱮᱧ ᱟᱠᱚ ᱠᱟᱹᱣᱰᱤ ᱢᱩᱨᱟᱹᱭ ᱦᱚᱸ ᱠᱮᱴᱮᱡ ᱵᱟᱝ ᱠᱚ ᱫᱟᱲᱮᱭᱟᱜ ᱠᱟᱱᱟ᱾ ᱠᱟᱹᱣᱰᱤ ᱢᱩᱨᱟᱹᱭ ᱫᱚ ᱩᱱ ᱨᱮᱜᱮᱢ ᱠᱮᱴᱮᱡ ᱫᱟᱲᱮᱭᱟᱜᱼᱟ, ᱡᱟᱦᱟᱱ ᱚᱠᱛᱚ ᱨᱮ ᱟᱢ ᱥᱩᱥᱤᱠᱠᱷᱤᱛᱚᱜ ᱟᱢ, ᱟᱯᱱᱟᱨᱟᱜ ᱡᱟᱱᱟᱢ ᱯᱟᱹᱨᱥᱤ ᱛᱮ ᱢᱚᱡᱽ ᱥᱤᱠᱷᱱᱟᱹᱛ ᱮᱢ ᱧᱟᱢᱟ ᱩᱱ ᱚᱠᱛᱚ ᱨᱮ᱾ ᱢᱮᱱᱠᱷᱟᱱ ᱠᱟᱹᱣᱰᱤ ᱢᱩᱨᱟᱹᱭ ᱫᱚ ᱚᱠᱟ ᱞᱮᱠᱟᱨᱮᱢ ᱠᱮᱴᱮᱡᱟ? ᱡᱩᱫᱤ ᱡᱟᱦᱟᱱᱟᱜ ᱵᱮᱯᱟᱨ ᱵᱟᱹᱱᱤᱡᱽ ᱨᱮᱜᱮᱢ ᱟᱬᱜᱚᱱ ᱠᱟᱱᱟ, ᱵᱮᱯᱟᱨ ᱵᱟᱹᱱᱤᱡᱽ ᱨᱮᱢ ᱟᱬᱜᱚ ᱞᱮᱱᱠᱷᱟᱱ ᱟᱢᱟᱜ ᱡᱟᱦᱟᱱᱟᱜ ᱜᱮ ᱵᱮᱯᱟᱨ ᱞᱟᱜᱟᱣ ᱢᱮᱭᱟ ᱥᱮ ᱵᱤᱡᱽᱱᱮᱥ ᱞᱟᱜᱟᱣ ᱢᱮᱭᱟ, ᱛᱚ ᱟᱢᱟᱜ ᱢᱮᱱ ᱛᱷᱤᱢ, ᱢᱮᱱ ᱱᱚᱞᱮᱡᱽ ᱜᱮ ᱵᱟᱢ ᱧᱟᱢ ᱮᱫᱟ, ᱡᱟᱦᱟᱸ ᱨᱮᱫᱚ ᱟᱢᱟᱜ ᱫᱚ ᱢᱤᱫᱴᱟᱝ ᱞᱟᱡᱟᱣ ᱯᱟᱲᱟ ᱨᱮᱱᱟᱜ ᱠᱟᱛᱷᱟ ᱦᱤᱡᱩᱜ ᱠᱟᱱᱟ᱾ ᱪᱮᱫᱟᱜ ᱥᱮ ᱠᱟᱹᱣᱰᱤ ᱢᱩᱨᱟᱹᱭ ᱠᱮᱴᱮᱡ ᱞᱟᱹᱜᱤᱫ ᱫᱚ ᱯᱳᱭᱞᱳ ᱫᱚ ᱦᱩᱭᱩᱜ ᱠᱟᱱᱟ ᱟᱢᱟᱜ ᱡᱟᱱᱟᱢ ᱯᱟᱹᱨᱥᱤ ᱛᱮ, ᱡᱟᱱᱟᱢ ᱟᱲᱟᱝ ᱛᱮ ᱥᱤᱠᱷᱱᱟᱹᱛᱚᱜ ᱦᱩᱭᱩᱜ ᱛᱟᱢᱟ᱾ ᱥᱟᱱᱟᱢ ᱡᱤᱱᱤᱥᱮᱢ ᱵᱟᱰᱟᱭ ᱞᱮᱠᱷᱟᱱ ᱜᱮ ᱟᱢᱟᱜ ᱞᱟᱡᱟᱣ ᱯᱟᱲᱟ, ᱥᱟᱱᱟᱢᱟᱜ ᱥᱚᱨᱚᱢ ᱫᱷᱚᱨᱚᱢ ᱥᱟᱦᱟ ᱩᱛᱟᱹᱨᱚᱜᱼᱟ᱾ ᱟᱨ ᱛᱮᱦᱮᱧ ᱱᱤᱛᱚᱝ ᱵᱮᱥᱤᱨ ᱵᱷᱟᱜᱽ ᱜᱮ ᱟᱹᱫᱤᱵᱟᱹᱥᱤ ᱥᱮ ᱥᱟᱱᱛᱟᱲ ᱯᱟᱹᱴᱷᱩᱣᱟᱹ ᱠᱚ ᱮᱴᱟᱜ ᱯᱟᱹᱨᱥᱤ ᱛᱮᱠᱚ ᱥᱮᱪᱮᱫᱚᱜ ᱠᱟᱱᱟ᱾ ᱩᱱ ᱚᱠᱛᱚ ᱨᱮᱫᱚ ᱡᱟᱦᱟᱸᱭ ᱡᱟᱦᱟᱸ ᱛᱤᱱᱟᱹᱜ ᱜᱮ ᱥᱮᱪᱮᱫᱚᱜ ᱢᱟ ᱥᱮ, ᱟᱯᱱᱟᱨᱟᱜ ᱡᱟᱱᱟᱢ ᱯᱟᱹᱨᱥᱤ ᱛᱮ ᱵᱟᱝ ᱥᱮᱪᱮᱫ ᱠᱷᱟᱹᱛᱤᱨ ᱱᱚᱣᱟ ᱟᱱᱟᱴ ᱮᱴᱠᱮᱴᱚᱬᱮ ᱠᱚ ᱡᱟᱹᱥᱛᱤ ᱠᱟᱭ ᱛᱮᱜᱮ ᱱᱚᱝᱠᱟ ᱞᱮᱠᱟ ᱟᱠᱚ ᱠᱚ ᱯᱷᱮᱥ ᱮᱫᱟ᱾ ᱤᱧ ᱫᱚ ᱵᱟᱹᱧ ᱵᱮᱯᱟᱨᱟ, ᱤᱧ ᱫᱚ ᱵᱟᱹᱧ ᱵᱟᱹᱱᱤᱡᱟ, ᱤᱧᱟᱹᱜ ᱯᱮᱥᱴᱤᱡᱽ ᱨᱮᱭᱟᱜ ᱵᱮᱯᱟᱨ ᱢᱮᱱᱟᱜᱼᱟ, ᱱᱚᱝᱠᱟ ᱞᱮᱠᱟ ᱟᱭᱢᱟ ᱡᱤᱱᱤᱥ ᱜᱮ ᱥᱟᱢᱟᱝ ᱨᱮ ᱦᱤᱡᱩᱜᱼᱟ᱾ ᱚᱱᱟ ᱠᱷᱟᱹᱛᱤᱨ ᱵᱮᱥᱤᱨ ᱵᱷᱟᱜᱽ ᱜᱮ ᱱᱚᱣᱟ ᱠᱚᱨᱮ ᱠᱷᱚᱱ ᱦᱚᱸ ᱠᱟᱹᱣᱰᱤ ᱢᱩᱨᱟᱹᱭ ᱠᱮᱴᱮᱡ ᱨᱮᱦᱚᱸ ᱱᱩᱠᱩ ᱟᱠᱚ ᱠᱚ ᱵᱮᱨᱛᱷᱚᱜᱼᱟ, ᱢᱮᱱᱫᱚ ᱵᱮᱥᱤᱨ ᱵᱷᱟᱜᱽ ᱜᱮ ᱱᱚᱣᱟ ᱠᱚᱨᱮ ᱵᱟᱝ ᱠᱚ ᱧᱮᱞ ᱧᱟᱢᱚᱜᱼᱟ᱾ ᱱᱤᱛ ᱡᱩᱫᱤᱭᱳ ᱠᱚ ᱧᱮᱞ ᱧᱟᱢᱚᱜ ᱠᱟᱱᱟ, ᱢᱤᱫ ᱵᱟᱨ ᱜᱮᱠᱚ ᱧᱮᱞ ᱧᱟᱢᱚᱜ ᱠᱟᱱᱟ, ᱚᱱᱠᱟ ᱞᱮᱠᱟ ᱫᱚ ᱡᱟᱹᱥᱛᱤ ᱫᱚ ᱵᱟᱝ ᱠᱚ ᱧᱟᱢᱚᱜ ᱠᱟᱱᱟ᱾ ᱛᱚ ᱢᱤᱫᱴᱟᱝ ᱜᱮ ᱰᱟᱦᱟᱨ, ᱱᱚᱣᱟ ᱟᱱᱟᱴ ᱮᱴᱠᱮᱴᱚᱬᱮ ᱠᱚ ᱥᱚᱞᱦᱮ ᱞᱟᱹᱜᱤᱫ ᱱᱚᱣᱟ ᱥᱤᱠᱷᱱᱟᱹᱛ ᱨᱮᱱᱟᱜ ᱯᱚᱨᱤᱠᱟᱴᱷᱟᱢᱳ ᱢᱚᱡᱽ ᱞᱮᱱᱠᱷᱟᱱ ᱵᱮᱯᱟᱨ ᱵᱟᱹᱱᱤᱡᱽ ᱠᱷᱚᱱ ᱮᱛᱚᱦᱚᱵ ᱠᱟᱛᱮ ᱠᱟᱹᱣᱰᱤ ᱢᱩᱨᱟᱹᱭ ᱥᱟᱱᱟᱢᱟᱜ ᱜᱮ ᱟᱠᱚ ᱠᱚ ᱠᱮᱴᱮᱡ ᱫᱟᱲᱮᱭᱟᱜᱼᱟ᱾ ᱪᱮᱫᱟᱜ ᱥᱮ ᱱᱚᱣᱟ ᱠᱚᱨᱮ ᱠᱷᱚᱱ ᱜᱮ ᱟᱠᱚ ᱥᱟᱱᱟᱢ ᱞᱮᱠᱟᱱᱟᱜ ᱥᱤᱠᱷᱱᱟᱹᱛ ᱠᱚ ᱧᱟᱢᱟ᱾ ᱟᱨ ᱚᱱᱟ ᱠᱚ ᱫᱩᱨᱵᱚᱞᱚᱛᱟ ᱠᱷᱟᱹᱛᱤᱨ ᱜᱮ ᱛᱮᱦᱮᱧ ᱟᱠᱚ ᱟᱱᱟᱡᱽ ᱨᱮ ᱮᱦᱚᱵ, ᱟᱱᱟᱡᱽ ᱨᱮ ᱦᱩᱭᱮᱱ, ᱡᱟᱦᱟᱱᱟᱜ ᱢᱟᱱᱮ ᱤᱭᱟᱹ ᱨᱮ ᱦᱩᱭᱮᱱ, ᱟᱠᱚᱣᱟᱜ ᱠᱮᱴᱮᱡ ᱞᱟᱹᱜᱤᱫ ᱚᱱᱟ ᱥᱟᱱᱟᱢ ᱠᱚᱨᱮ ᱠᱷᱚᱱ ᱠᱤᱱᱛᱩ ᱱᱩᱠᱩ ᱵᱮᱥᱤᱨ ᱵᱷᱟᱜᱽ ᱜᱮ ᱟᱠᱚ ᱠᱚ ᱵᱚᱧᱪᱤᱛᱚᱜ ᱠᱟᱱᱟ᱾ ᱪᱮᱫᱟᱜ ᱥᱮ ᱚᱱᱠᱟ ᱞᱮᱠᱟ ᱥᱤᱠᱷᱱᱟᱹᱛ ᱵᱟᱝ ᱠᱷᱟᱹᱛᱤᱨ ᱠᱚᱨᱢᱚ ᱥᱚᱝᱥᱛᱷᱟᱱ ᱦᱚᱸ ᱚᱠᱟᱨᱮᱢ ᱧᱟᱢᱟ? ᱱᱤᱛᱚᱜ ᱢᱟ ᱠᱚᱢᱯᱤᱴᱤᱥᱮᱱ ᱨᱮᱱᱟᱜ ᱡᱩᱜᱽ ᱦᱩᱭ ᱠᱟᱱᱟ᱾ ᱵᱟᱝᱞᱟ ᱨᱮ ᱵᱟᱝᱞᱟ ᱯᱟᱹᱴᱷᱩᱣᱟᱹ ᱠᱚ ᱢᱮᱱᱟᱜ ᱠᱚᱣᱟ, ᱟᱥᱟᱢ ᱨᱮ ᱚᱥᱚᱢᱤᱭᱟᱹ ᱢᱮᱱᱟᱜ ᱠᱚᱣᱟ, ᱳᱭᱮᱥᱴ ᱵᱮᱝᱜᱚᱞ ᱨᱮ ᱱᱩᱠᱩ ᱵᱟᱝᱜᱟᱞᱤ ᱠᱚ ᱢᱮᱱᱟᱜ ᱠᱚᱣᱟ᱾ ᱛᱤᱱᱟᱹᱜ ᱰᱤᱜᱽᱨᱤ ᱰᱤᱜᱽᱨᱤ ᱠᱟᱛᱮᱫ ᱫᱩᱲᱩᱵ ᱢᱮᱱᱟᱜ ᱠᱚᱣᱟ ᱯᱟᱹᱴᱷᱩᱣᱟᱹ ᱠᱚ᱾ ᱟᱨ ᱚᱸᱰᱮ ᱟᱨᱦᱚᱸ ᱟᱢ ᱠᱚᱢᱯᱤᱴᱤᱥᱮᱱ ᱞᱟᱹᱜᱤᱫ ᱮᱢ ᱪᱟᱞᱟᱜᱼᱟ, ᱫᱟᱣ ᱵᱟᱢ ᱧᱟᱢᱟ᱾ ᱫᱟᱣᱮᱢ ᱧᱟᱢᱟ, ᱢᱤᱫ ᱵᱟᱨ ᱦᱚᱲ ᱜᱮᱢ ᱧᱟᱢᱟ᱾ ᱚᱱᱟ ᱠᱷᱟᱹᱛᱤᱨ ᱱᱤᱭᱟᱹ ᱵᱮᱲᱟ ᱨᱮ ᱡᱮᱢᱚᱱ ᱯᱚᱥᱪᱤᱢ ᱵᱟᱝᱞᱟ ᱨᱮ ᱟᱱᱫᱳᱞᱚᱱ ᱪᱟᱞᱟᱜ ᱠᱟᱱᱟ ᱱᱤᱛ ᱠᱩᱬᱵᱤ ᱠᱚᱣᱟᱜ ᱡᱚᱝᱜᱚᱞ ᱢᱚᱦᱚᱞ ᱨᱮ, ᱚᱞᱨᱮᱰᱤ ᱱᱩᱠᱩ ᱟᱠᱚ ᱯᱨᱟᱭᱢᱟᱨᱤ ᱦᱩᱭᱮᱱ, ᱟᱯᱟᱨ ᱯᱨᱟᱭᱢᱟᱨᱤ ᱦᱩᱭᱮᱱ, ᱛᱟᱨᱯᱚᱨᱮ ᱠᱚᱞᱮᱡᱽ ᱦᱩᱭᱮᱱ, ᱤᱭᱩᱱᱤᱵᱷᱟᱨᱥᱤᱴᱤ ᱦᱩᱭᱮᱱ, ᱥᱟᱱᱟᱢ ᱡᱟᱭᱜᱟ ᱨᱮᱜᱮ ᱟᱠᱚᱣᱟᱜ ᱯᱚᱨᱤᱠᱟᱴᱷᱟᱢᱳ ᱠᱟᱹᱴᱤᱡ ᱠᱟᱹᱴᱤᱡ ᱛᱮᱠᱚ ᱠᱮᱴᱮᱡ ᱮᱫᱟ᱾ ᱪᱮᱫᱟᱜ ᱥᱮ ᱩᱱᱠᱩᱣᱟᱜ ᱚᱱᱠᱟ ᱞᱮᱠᱟ ᱟᱱᱫᱳᱞᱚᱱ ᱠᱮᱴᱮᱡ ᱢᱮᱱᱟᱜᱼᱟ, ᱡᱟᱦᱟᱸ ᱨᱮ ᱰᱚᱜᱚᱨ ᱪᱷᱮᱸᱠᱟ ᱠᱷᱚᱱ ᱮᱛᱚᱦᱚᱵ ᱠᱟᱛᱮ ᱨᱳᱰ ᱨᱟᱥᱛᱟ ᱥᱟᱱᱟᱢᱟᱜ ᱠᱚ ᱚᱪᱚᱞ ᱜᱚᱫ ᱠᱟᱜ ᱠᱟᱱᱟ᱾ ᱚᱱᱠᱟ ᱞᱮᱠᱟᱜᱮ ᱟᱹᱫᱤᱵᱟᱹᱥᱤ ᱠᱚ ᱦᱩᱱᱟᱹᱝ ᱢᱤᱫ ᱪᱟᱛᱚᱢ ᱩᱢᱩᱞ ᱨᱮ ᱦᱮᱡ ᱠᱟᱛᱮ ᱥᱟᱱᱟᱢ ᱠᱚ ᱱᱚᱝᱠᱟ ᱞᱮᱠᱟ ᱟᱱᱫᱳᱞᱚᱱ ᱞᱮᱠᱷᱟᱱ 2008 ᱠᱷᱚᱱ ᱡᱟᱦᱟᱸ ᱞᱮᱠᱟ ᱥᱟᱱᱛᱟᱲᱤ ᱛᱮ ᱥᱤᱠᱷᱱᱟᱹᱛ ᱮᱢ ᱠᱟᱹᱢᱤ ᱦᱚᱨᱟ ᱮᱛᱚᱦᱚᱵ ᱟᱠᱟᱱᱟ ᱟᱨ ᱡᱟᱦᱟᱸ ᱞᱮᱠᱟ ᱱᱤᱛ ᱦᱟᱹᱵᱤᱡ ᱞᱟᱦᱟᱱᱛᱤ ᱦᱮᱡ ᱮᱱᱟ, ᱛᱟᱦᱚᱞᱮ ᱟᱨ ᱡᱟᱹᱥᱛᱤ ᱥᱟᱺᱜᱤᱧ ᱨᱮᱫᱚ ᱵᱟᱹᱱᱩᱜᱼᱟ, ᱥᱩᱨ ᱨᱮᱜᱮ ᱢᱮᱱᱟᱜᱼᱟ᱾ ᱱᱚᱝᱠᱟ ᱞᱮᱠᱟ ᱟᱱᱫᱳᱞᱚᱱ ᱞᱮᱠᱷᱟᱱ ᱱᱚᱣᱟ ᱠᱚᱜᱮ ᱰᱟᱦᱟᱨ᱾ ᱟᱨ ᱱᱚᱣᱟ ᱠᱚᱨᱮᱱᱟᱜ ᱥᱤᱠᱷᱱᱟᱹᱛ ᱨᱮᱱᱟᱜ ᱱᱚᱝᱠᱟ ᱚᱵᱚᱦᱮᱞᱟ ᱠᱷᱟᱹᱛᱤᱨ ᱜᱮ ᱛᱮᱦᱮᱧ ᱟᱹᱫᱤᱵᱟᱹᱥᱤ ᱥᱟᱶ ᱥᱟᱶᱛᱮ ᱩᱱᱠᱩ ᱟᱠᱚᱣᱟᱜ ᱴᱷᱟᱶ ᱨᱮ ᱟᱠᱚᱣᱟᱜ ᱡᱟᱱᱟᱢ ᱯᱟᱹᱨᱥᱤ ᱛᱮ ᱠᱚᱨᱢᱚ ᱥᱚᱝᱥᱛᱷᱟᱱ ᱠᱷᱚᱱ ᱡᱟᱹᱥᱛᱤ ᱠᱟᱭ ᱛᱮᱠᱚ ᱪᱷᱩᱰᱟᱨᱚᱜ ᱠᱟᱱᱟ᱾ ᱪᱮᱫᱟᱜ ᱥᱮ ᱡᱟᱦᱟᱸᱭ ᱱᱚᱣᱟ ᱨᱮᱱᱟᱜ ᱢᱚᱨᱢᱚ ᱠᱚ ᱵᱩᱡᱽ ᱠᱮᱫᱟ, ᱡᱟᱦᱟᱸᱭ ᱱᱚᱣᱟ ᱨᱮᱱᱟᱜ ᱵᱷᱮᱫ ᱠᱚ ᱵᱩᱡᱽ ᱠᱮᱫᱟ, ᱩᱱᱠᱩ ᱠᱚᱫᱚ ᱠᱚ ᱪᱮᱫ ᱪᱤᱠᱟᱹᱭᱮᱫᱟ? ᱡᱮᱢᱚᱱ ᱡᱚᱝᱜᱚᱞ ᱢᱚᱦᱚᱞ ᱨᱮ, ᱯᱩᱨᱩᱞᱤᱭᱟ ᱨᱮ, ᱵᱚᱞᱨᱟᱢᱯᱩᱨ ᱨᱮᱱ ᱠᱟᱱ ᱜᱮᱭᱟ ᱢᱤᱫᱴᱟᱝ ᱢᱮᱱᱟᱭᱟ ᱡᱚᱞᱚᱫᱷᱚᱨ ᱠᱚᱨᱢᱚᱠᱟᱨ᱾ ᱩᱱᱤ ᱥᱟᱱᱟᱢᱟᱜ ᱯᱩᱛᱷᱤ ᱯᱚᱛᱚᱵ, ᱚᱱᱚᱞᱤᱭᱟᱹ ᱚᱱᱚᱲᱦᱤᱭᱟᱹ ᱥᱟᱱᱟᱢᱟᱜ ᱮ ᱚᱞ ᱵᱮᱞ ᱫᱟᱲᱮᱭᱟᱜᱼᱟ᱾ ᱢᱤᱫᱴᱟᱝ ᱠᱤᱱᱛᱩ ᱦᱚᱲ ᱫᱚ ᱵᱟᱝ ᱠᱟᱱᱟ ᱮᱱᱛᱮ ᱨᱮᱦᱚᱸ᱾ ᱟᱨ ᱟᱵᱚ ᱡᱟᱦᱟᱸ ᱞᱮᱠᱟ ᱱᱩᱠᱩ ᱟᱹᱫᱤᱵᱟᱹᱥᱤ ᱥᱮ ᱥᱟᱱᱛᱟᱲ ᱠᱚᱠᱚ ᱨᱚᱲᱟ, ᱱᱩᱠᱩ ᱠᱚᱣᱟᱜ ᱨᱚᱲ ᱞᱮᱠᱟ ᱜᱮ ᱨᱚᱲᱟ᱾ ᱟᱢ ᱵᱟᱢ ᱟᱴᱠᱟᱨᱮᱭᱟ ᱩᱱᱤ ᱪᱷᱟᱹᱛᱤᱠ ᱠᱟᱱᱟᱭ ᱥᱮ ᱦᱚᱲ ᱠᱟᱱᱟᱭ ᱥᱮ ᱚᱼᱟᱹᱫᱤᱵᱟᱹᱥᱤ ᱠᱟᱱᱟᱭ ᱥᱮ ᱟᱹᱫᱤᱵᱟᱹᱥᱤ ᱠᱟᱱᱟᱭ᱾ ᱥᱯᱚᱥᱴᱚᱭ ᱨᱚᱲᱟ᱾ ᱟᱨ ᱜᱟᱜ ᱜᱟᱵᱟᱱ ᱠᱚᱦᱚᱸ ᱪᱤᱠᱤ ᱛᱮᱦᱚᱸ ᱯᱩᱛᱷᱤ ᱯᱚᱛᱚᱵ ᱠᱚᱭ ᱚᱞᱟ᱾ ᱛᱟᱨᱯᱚᱨᱮ ᱟᱡ ᱵᱟᱝᱞᱟ ᱛᱮᱦᱚᱸ ᱚᱞᱟ, ᱥᱟᱱᱟᱢ ᱯᱟᱹᱨᱥᱤ ᱛᱮᱜᱮᱭ ᱚᱞᱟ᱾ ᱟᱨ ᱩᱱᱤ ᱢᱤᱫᱴᱟᱝ ᱢᱟᱪᱮᱫ ᱞᱮᱠᱟ ᱛᱮᱦᱚᱸᱭ ᱠᱟᱹᱢᱤ ᱠᱟᱱᱟ᱾ ᱛᱚ ᱱᱤᱭᱟᱹ ᱚᱠᱛᱚ ᱨᱮ ᱠᱚᱨᱢᱚ ᱥᱚᱝᱥᱛᱷᱟᱱ ᱨᱮ ᱱᱚᱝᱠᱟ ᱞᱮᱠᱟ ᱪᱟᱹᱠᱨᱤ ᱨᱮᱱᱟᱜ ᱴᱷᱟᱶ ᱠᱚᱨᱮ ᱫᱟᱣ ᱧᱟᱢ ᱞᱟᱹᱜᱤᱫ ᱠᱷᱟᱱ ᱟᱯᱱᱟᱨᱟᱜ ᱡᱟᱱᱟᱢ ᱯᱟᱹᱨᱥᱤ ᱛᱮ ᱵᱟᱢ ᱥᱮᱪᱮᱫ ᱞᱮᱱᱠᱷᱟᱱ ᱮᱴᱟᱜ ᱯᱟᱹᱨᱥᱤ ᱛᱮᱫᱚ ᱚᱦᱚᱜᱮᱢ ᱧᱟᱢ ᱠᱮᱭᱟ᱾ ᱚᱱᱠᱟ ᱞᱮᱠᱟ ᱱᱤᱛ ᱯᱚᱥᱪᱤᱢ ᱵᱟᱝᱞᱟ ᱨᱮ ᱥᱤᱪᱩᱭᱮᱥᱚᱱ ᱠᱨᱤᱭᱮᱴ ᱟᱠᱟᱱᱟ᱾ ᱪᱮᱫᱟᱜ ᱥᱮ ᱱᱤᱛ ᱡᱟ ᱪᱟᱞᱟᱜ ᱠᱟᱱᱟ ᱯᱚᱥᱪᱤᱢ ᱵᱟᱝᱞᱟ ᱨᱮ ᱪᱟᱹᱠᱨᱤ ᱨᱮᱱᱟᱜ ᱦᱟᱦᱟᱠᱟᱨ, ᱱᱚᱣᱟ ᱫᱚ ᱟᱨ ᱢᱮᱱ ᱨᱮᱱᱟᱜ ᱵᱟᱹᱱᱩᱜᱼᱟ᱾ ᱚᱱᱟ ᱠᱷᱟᱹᱛᱤᱨ ᱜᱮ ᱱᱚᱣᱟ ᱠᱚᱨᱮ ᱫᱚ ᱮᱠᱟᱞ ᱜᱮ ᱠᱮᱴᱮᱡᱚᱜ ᱨᱮᱱᱟᱜ ᱞᱟᱹᱠᱛᱤ ᱢᱮᱱᱟᱜᱼᱟ᱾ ᱟᱨ ᱱᱚᱣᱟ ᱠᱚ ᱠᱷᱟᱹᱛᱤᱨ ᱜᱮ, ᱱᱚᱣᱟ ᱥᱤᱠᱷᱱᱟᱹᱛ ᱨᱮᱱᱟᱜ ᱫᱩᱨᱵᱚᱞᱚᱛᱟ ᱠᱷᱟᱹᱛᱤᱨ ᱜᱮ ᱱᱤᱛ ᱫᱤᱱ ᱫᱤᱱ ᱛᱮ ᱧᱮᱞ ᱧᱟᱢᱚᱜ ᱠᱟᱱᱟ, ᱪᱮᱫ ᱪᱤᱠᱟᱹᱜ ᱠᱟᱱᱟ, ᱱᱚᱜᱼᱚᱭ ᱡᱮ ᱟᱹᱫᱤᱵᱟᱹᱥᱤ ᱠᱚ ᱚᱛ ᱦᱟᱥᱟ ᱡᱳᱨ ᱡᱚᱵᱚᱨ ᱛᱮ ᱚᱼᱟᱹᱫᱤᱵᱟᱹᱥᱤ ᱠᱚ ᱫᱚᱠᱷᱚᱞ ᱮᱫᱟ᱾ ᱪᱮᱫᱟᱜ ᱥᱮ ᱚᱱᱠᱟ ᱞᱮᱠᱟ ᱟᱠᱚᱣᱟᱜ ᱦᱩᱱᱟᱹᱝ ᱟᱹᱱ ᱟᱹᱨᱤ ᱥᱮ ᱦᱚᱠ ᱟᱹᱭᱫᱟᱹᱨ ᱨᱮᱱᱟᱜ ᱱᱚᱣᱟ ᱮᱠᱴ ᱠᱚ ᱵᱟᱲᱟᱭ ᱛᱟᱦᱮᱸ ᱞᱮᱱᱠᱷᱟᱱ ᱱᱚᱣᱟ ᱠᱚᱫᱚ ᱵᱟᱝ ᱠᱚ ᱨᱮᱡ ᱫᱟᱲᱮᱭᱟᱠᱚ ᱠᱮᱭᱟ᱾ ᱟᱱᱫᱳᱞᱚᱱ ᱡᱟᱦᱟᱸ ᱞᱮᱠᱟ ᱠᱚ ᱟᱱᱫᱳᱞᱚᱱ ᱮᱫᱟ, ᱱᱚᱣᱟ ᱡᱩᱫᱤ ᱵᱟᱨ ᱜᱩᱱ ᱧᱮᱞ ᱧᱟᱢᱚᱜ ᱠᱟᱱᱟ, ᱱᱚᱣᱟ ᱨᱮᱱᱟᱜ ᱢᱚᱬᱮ ᱜᱩᱱ ᱟᱱᱫᱳᱞᱚᱱ ᱧᱮᱞ ᱧᱟᱢᱚᱜ ᱠᱮᱭᱟ᱾ ᱢᱮᱱᱠᱷᱟᱱ ᱪᱮᱫ ᱪᱤᱠᱟᱹᱜ ᱠᱟᱱᱟ, ᱱᱩᱠᱩ ᱟᱹᱫᱤᱵᱟᱹᱥᱤ ᱯᱟᱹᱴᱷᱩᱣᱟᱹ ᱠᱚ ᱠᱟᱹᱴᱤᱡ ᱠᱟᱹᱴᱤᱡ ᱨᱮᱜᱮ ᱟᱠᱚ ᱥᱤᱠᱷᱱᱟᱹᱛ ᱠᱷᱚᱱ ᱠᱚ ᱪᱷᱩᱰᱟᱨᱚᱜ ᱠᱟᱱᱟ᱾ 12-13 ᱵᱚᱪᱷᱚᱨ ᱦᱚᱸ ᱵᱟᱝ ᱦᱩᱭᱩᱜ ᱠᱟᱱᱟ, 8-9 ᱦᱚᱸ ᱵᱟᱝ ᱦᱩᱭᱩᱜ ᱠᱟᱱᱟ, ᱟᱨ ᱟᱡ ᱯᱟᱲᱦᱟᱣ ᱮ ᱵᱟᱹᱜᱤ ᱠᱮᱫᱟ᱾ ᱛᱚ ᱱᱚᱣᱟ ᱠᱚᱫᱚ ᱠᱮᱴᱮᱡ ᱞᱟᱹᱜᱤᱫ ᱫᱚ ᱟᱯᱱᱟᱨᱟᱜ ᱡᱟᱱᱟᱢ ᱯᱟᱹᱨᱥᱤ ᱜᱮ ᱟᱯᱱᱟᱨ ᱨᱮᱱᱟᱜ ᱞᱟᱹᱠᱛᱤ ᱢᱮᱱᱟᱜᱼᱟ, ᱛᱚᱵᱮ ᱦᱩᱱᱟᱹᱝ ᱱᱚᱣᱟ ᱠᱚᱫᱚᱢ ᱯᱨᱚᱛᱤᱵᱟᱫ ᱫᱟᱲᱮᱭᱟᱜᱼᱟ, ᱱᱚᱣᱟ ᱠᱚᱨᱮᱱᱟᱜ ᱜᱚᱨᱚᱡᱽ ᱫᱩᱞᱟᱹᱲ ᱥᱟᱨᱥᱟᱜ ᱛᱟᱢᱟ, ᱟᱨ ᱵᱟᱝᱠᱷᱟᱱ ᱫᱚ ᱚᱦᱚᱜᱮ᱾ ᱱᱚᱜᱼᱚᱭ ᱡᱮ ᱡᱚᱵᱚᱨ ᱡᱚᱥᱛᱤ ᱚᱛ ᱦᱟᱥᱟ ᱠᱚ ᱫᱚᱠᱷᱚᱞ ᱫᱟ, ᱦᱟᱱᱟ ᱱᱟᱣᱟ ᱢᱮᱱ ᱠᱟᱛᱮᱫ, ᱟᱨ ᱱᱚᱣᱟ ᱠᱚ ᱵᱟᱢ ᱵᱟᱲᱟᱭ ᱞᱮᱠᱷᱟᱱ ᱟᱢᱟᱜ ᱥᱟᱥᱛᱷᱚ ᱥᱮᱵᱟ ᱨᱮᱱᱟᱜ ᱚᱵᱷᱟᱵᱽ ᱥᱮ ᱟᱱᱟᱴ ᱦᱚᱸ ᱧᱮᱞ ᱧᱟᱢᱚᱜᱼᱟ᱾ ᱫᱤᱱ ᱫᱤᱱ ᱛᱮ ᱱᱚᱣᱟ ᱟᱢᱟᱜ ᱦᱚᱥᱯᱤᱴᱟᱞ ᱠᱚᱨᱮᱫ ᱦᱩᱭᱮᱱ, ᱰᱟᱠᱛᱟᱨ ᱦᱩᱭᱮᱱ, ᱱᱚᱣᱟ ᱠᱚᱨᱮᱫ ᱦᱚᱸ ᱟᱢ ᱞᱟᱦᱟᱱᱛᱤ ᱰᱟᱦᱟᱨ ᱥᱮᱱ ᱵᱟᱢ ᱞᱟᱦᱟ ᱫᱟᱲᱮᱭᱟᱜᱼᱟ᱾ ᱱᱚᱣᱟ ᱠᱚᱨᱮᱫ ᱦᱚᱸ ᱟᱢ ᱵᱟᱢ ᱵᱚᱦᱟᱞ ᱫᱟᱲᱮᱭᱟᱜᱼᱟ᱾ ᱢᱮᱱᱟᱢ, ᱤᱧ ᱱᱚᱣᱟᱛᱮ ᱚᱠᱟ ᱰᱟᱦᱟᱨ ᱛᱮ ᱥᱤᱠᱷᱱᱟᱹᱛ ᱠᱟᱛᱮᱫ ᱤᱧ ᱞᱟᱦᱟᱜᱼᱟ, ᱚᱠᱟ ᱰᱟᱦᱟᱨ ᱛᱤᱧ ᱪᱟᱞᱟᱜᱼᱟ, ᱱᱚᱝᱠᱟᱢ ᱫᱚᱦᱟ ᱵᱚᱦᱟᱜᱼᱟ᱾ ᱟᱨ ᱩᱱ ᱚᱠᱛᱚ ᱨᱮᱜᱮ ᱡᱟᱹᱥᱛᱤ ᱠᱟᱭᱛᱮ ᱟᱹᱛᱩ ᱚᱲᱟᱜ ᱨᱮ ᱧᱮᱞ ᱧᱟᱢᱚᱜᱼᱟ, ᱠᱟᱹᱴᱤᱡ ᱩᱢᱮᱨ ᱨᱮᱜᱮ ᱥᱤᱠᱷᱱᱟᱹᱛ ᱠᱷᱚᱱ ᱡᱚᱠᱷᱚᱱᱮ ᱵᱚᱧᱪᱤᱛᱚᱭᱮᱱᱟ, ᱯᱟᱹᱨᱣᱟᱹ ᱦᱟᱺᱰᱤ ᱨᱮ ᱵᱚᱞᱚᱭᱮᱱᱟ, ᱵᱤᱦᱟ ᱵᱟᱯᱞᱟᱭᱮᱱᱟ, ᱜᱤᱫᱟᱹᱨ ᱯᱤᱫᱟᱹᱨ ᱮᱱᱟᱭ, ᱩᱱ ᱚᱠᱛᱚ ᱨᱮ ᱪᱮᱫ ᱪᱤᱠᱟᱹᱜ ᱠᱟᱱᱟ? ᱯᱩᱥᱴᱤ ᱨᱮᱱᱟᱜ ᱚᱵᱷᱟᱵᱽ ᱧᱮᱞ ᱧᱟᱢᱚᱜᱼᱟ, ᱟᱭᱢᱟ ᱟᱡᱟᱨ ᱛᱮ ᱥᱤᱵᱚᱲ ᱦᱚᱪᱚᱜᱼᱟ᱾ ᱱᱚᱝᱠᱟ ᱞᱮᱠᱟᱱᱟᱜ ᱠᱤᱱᱛᱩ ᱯᱨᱚᱵᱞᱮᱢ ᱩᱱ ᱚᱠᱛᱚ ᱨᱮ ᱧᱮᱞᱚᱜᱼᱟ᱾ ᱛᱟᱨᱯᱚᱨ ᱠᱟᱹᱴᱤᱡ ᱩᱢᱮᱨ ᱨᱮᱜᱮ ᱱᱩᱠᱩ ᱟᱹᱫᱤᱵᱟᱹᱥᱤ ᱥᱮ ᱥᱟᱱᱛᱟᱲ ᱠᱚᱫᱚ ᱪᱮᱫ ᱪᱤᱠᱟᱹᱜ ᱠᱟᱱᱟ? ᱟᱭᱢᱟ ᱨᱳᱜᱽ ᱛᱮᱢ ᱥᱤᱵᱚᱲ ᱦᱚᱪᱚᱜᱼᱟ᱾ ᱩᱱ ᱨᱮᱫᱚ ᱴᱨᱤᱴᱢᱮᱱᱴ ᱴᱨᱤᱴᱢᱮᱱᱴ ᱛᱮᱦᱚᱸ ᱟᱢᱟᱜ ᱩᱢᱮᱨ ᱟᱹᱣᱨᱤ ᱦᱩᱭᱩᱜ ᱚᱠᱛᱚ ᱨᱮᱜᱮ ᱡᱮᱦᱮᱛᱩᱢ ᱵᱟᱯᱞᱟ ᱟᱠᱟᱱᱟ, ᱟᱢᱟᱜ ᱦᱚᱲᱢᱚ ᱨᱮᱢᱟ ᱯᱨᱚᱵᱞᱮᱢ ᱠᱨᱤᱭᱮᱴᱚᱜ ᱜᱮᱭᱟ᱾ ᱩᱱ ᱚᱠᱛᱚ ᱨᱮᱫᱚ ᱟᱢᱟᱜ 50-60 ᱵᱚᱪᱷᱚᱨ ᱟᱹᱣᱨᱤ ᱦᱩᱭᱩᱜ ᱛᱮᱦᱚᱸ ᱟᱢᱟᱜ ᱡᱤᱭᱚᱱ ᱠᱤᱱᱛᱩ ᱟᱫᱚ ᱦᱟᱱᱟ ᱯᱩᱨᱤ ᱫᱟᱲᱮᱭᱟᱛᱟᱢᱟ᱾ ᱚᱱᱟ ᱠᱷᱟᱹᱛᱤᱨ ᱜᱮ ᱱᱚᱣᱟ ᱠᱚ ᱪᱮᱛᱟᱱ ᱫᱷᱮᱭᱟᱱ ᱛᱟᱦᱮᱸ ᱞᱮᱱᱠᱷᱟᱱ ᱵᱮᱥᱤᱨ ᱵᱷᱟᱜᱽ ᱜᱮ ᱱᱚᱝᱠᱟ ᱞᱮᱠᱟ ᱫᱚ ᱵᱟᱝ ᱠᱚ ᱯᱨᱚᱵᱞᱮᱢ ᱦᱩᱭᱩᱜ ᱛᱟᱠᱚᱣᱟ᱾ ᱢᱮᱱᱠᱷᱟᱱ ᱱᱤᱛ ᱚᱱᱟ ᱠᱚᱨᱮᱱᱟᱜ ᱥᱤᱠᱷᱱᱟᱹᱛ ᱨᱮᱱᱟᱜ ᱟᱱᱟᱴ ᱠᱷᱟᱹᱛᱤᱨ ᱤᱛᱩᱱ ᱟᱥᱲᱟ ᱨᱮᱠᱚ ᱪᱟᱞᱟᱜ, ᱤᱧᱤᱧ ᱢᱮᱱ ᱠᱮᱫ ᱞᱮᱠᱟ, ᱡᱟᱦᱟᱸ ᱞᱮᱠᱟ ᱚᱲᱟᱜ ᱨᱮ ᱢᱤᱫ ᱠᱚ ᱨᱚᱲᱟ ᱟᱨ ᱤᱛᱩᱱ ᱟᱥᱲᱟ ᱠᱚᱞᱮᱡᱽ ᱨᱮ ᱢᱤᱫ ᱠᱚ ᱨᱚᱲᱟ, ᱱᱚᱣᱟ ᱢᱤᱫᱴᱟᱝ ᱞᱟᱹᱴᱩ ᱯᱨᱚᱵᱞᱮᱢ ᱢᱮᱱᱟᱜᱼᱟ᱾ ᱟᱨ ᱚᱱᱟ ᱤᱫᱤ ᱠᱟᱛᱮᱫ ᱜᱮ ᱱᱚᱣᱟ ᱥᱤᱠᱷᱱᱟᱹᱛ ᱟᱱᱟᱴ ᱠᱷᱟᱹᱛᱤᱨ ᱡᱚᱠᱷᱚᱱ ᱟᱠᱚ ᱠᱚ ᱚᱲᱟᱜ ᱥᱚᱝᱥᱟᱨᱟ, ᱡᱟᱦᱟᱸᱭ ᱦᱩᱱᱟᱹᱝ ᱡᱟᱦᱟᱱᱟᱜ ᱢᱟᱢᱞᱟ ᱨᱮᱠᱚ ᱯᱷᱟᱸᱥᱟᱣ ᱠᱚᱜᱼᱟ, ᱩᱱ ᱚᱠᱛᱚ ᱨᱮᱦᱚᱸ ᱟᱠᱚᱣᱟᱜ ᱚᱱᱠᱟ ᱞᱮᱠᱟ ᱥᱩᱥᱤᱠᱠᱷᱤᱛᱚ ᱵᱟᱝ ᱠᱷᱟᱹᱛᱤᱨ ᱯᱨᱚᱥᱟᱥᱚᱱ ᱦᱩᱭᱮᱱ, ᱡᱟᱦᱟᱱ ᱫᱚᱯᱛᱚᱨ ᱦᱩᱭᱮᱱ, ᱩᱱᱠᱩ ᱥᱟᱞᱟᱜ ᱟᱪᱟᱨ ᱵᱮᱵᱷᱟᱨ ᱚᱠᱟ ᱞᱮᱠᱟᱨᱮ ᱞᱤᱜᱮᱞᱤ ᱠᱟᱹᱢᱤ ᱦᱩᱭᱩᱜᱼᱟ, ᱚᱱᱟ ᱨᱮᱦᱚᱸ ᱟᱱᱟᱴ ᱟᱹᱰᱤ ᱞᱟᱹᱴᱩ ᱜᱮ ᱥᱤᱨᱡᱟᱹᱜᱼᱟ᱾ ᱟᱨ ᱱᱚᱣᱟ ᱠᱚ ᱤᱫᱤ ᱠᱟᱛᱮᱫ ᱜᱮ ᱢᱩᱲᱩᱫ ᱫᱚ ᱦᱩᱭᱩᱜ ᱠᱟᱱᱟ, ᱪᱟᱦᱮ ᱨᱟᱡᱽᱟᱹᱨᱤ ᱟᱹᱜᱩᱣᱟᱹᱱ ᱠᱚ ᱦᱮᱱᱚᱥᱛᱟ ᱠᱚᱣᱟ, ᱪᱟᱦᱮ ᱡᱟᱦᱟᱱᱟᱜ ᱢᱟᱢᱞᱟ ᱤᱫᱤ ᱠᱟᱛᱮᱫ ᱜᱮ ᱱᱩᱠᱩ ᱡᱟᱦᱟᱸ ᱛᱤᱨᱮᱜᱮ ᱠᱚ ᱦᱮᱱᱚᱥᱛᱟ ᱠᱚᱣᱟ, ᱩᱱ ᱚᱠᱛᱚ ᱨᱮᱫᱚ ᱠᱤᱱᱛᱩ ᱟᱠᱚ ᱠᱚ ᱫᱚᱦᱟ ᱵᱚᱦᱟ ᱩᱛᱟᱹᱨᱚᱜᱼᱟ, ᱪᱮᱫ ᱤᱧ ᱪᱤᱠᱟᱹᱭᱟ ᱪᱮᱫ ᱵᱟᱝ, ᱱᱚᱝᱠᱟ ᱞᱮᱠᱟᱜᱮ ᱢᱤᱫᱴᱟᱝ ᱥᱤᱪᱩᱭᱮᱥᱚᱱ ᱠᱨᱤᱭᱮᱴᱚᱜᱼᱟ᱾ ᱟᱨ ᱟᱡ ᱦᱩᱱᱟᱹᱝ ᱥᱟᱱᱟᱢᱟᱜ ᱵᱟᱰᱟᱭ ᱠᱟᱜ ᱞᱮᱠᱷᱟᱱ ᱱᱚᱣᱟ ᱠᱚᱫᱚ ᱪᱮᱫ ᱜᱮ ᱯᱨᱚᱵᱞᱮᱢ ᱵᱟᱝ ᱠᱨᱤᱭᱮᱴ ᱠᱚᱜ ᱛᱟᱭᱟ᱾ ᱡᱟᱦᱟᱸ ᱨᱮ ᱥᱚᱨᱠᱟᱨᱤ ᱯᱚᱨᱤᱥᱮᱵᱟ ᱠᱷᱚᱱ ᱮᱛᱚᱦᱚᱵ ᱠᱟᱛᱮ ᱥᱚᱨᱠᱟᱨᱟᱜ ᱪᱮᱫ ᱯᱚᱨᱛᱚᱱ ᱢᱮᱱᱟᱜ ᱛᱟᱭᱟ, ᱚᱠᱟ ᱞᱮᱠᱟᱨᱤᱧ ᱧᱟᱢᱟ, ᱚᱠᱟ ᱴᱷᱟᱶ ᱨᱮ ᱥᱮᱱ ᱞᱮᱠᱷᱟᱱ ᱱᱚᱣᱟ ᱠᱚᱧ ᱥᱩᱡᱳᱜᱽ ᱥᱩᱵᱤᱫᱷᱟᱧ ᱧᱟᱢᱟ᱾ ᱢᱮᱱᱠᱷᱟᱱ ᱡᱟᱹᱥᱛᱤ ᱠᱟᱭᱛᱮ ᱱᱚᱜᱼᱚᱭ ᱠᱟᱹᱴᱤᱡ ᱩᱢᱮᱨ ᱨᱮᱜᱮ ᱥᱤᱠᱷᱱᱟᱹᱛ, ᱢᱟᱱᱮ ᱥᱤᱠᱷᱱᱟᱹᱛ ᱵᱟᱹᱜᱤᱭ ᱫᱟᱠᱚ ᱥᱮ ᱥᱤᱠᱷᱱᱟᱹᱛ ᱵᱟᱝ ᱠᱚ ᱦᱟᱛᱟᱣᱮᱫᱼᱟ᱾ ᱱᱚᱣᱟ ᱚᱠᱛᱚ ᱠᱷᱚᱱ ᱜᱮ ᱪᱮᱫ ᱪᱤᱠᱟᱹᱜ ᱠᱟᱱᱟ, ᱟᱠᱚᱣᱟᱜ ᱡᱤᱭᱚᱱ ᱫᱚ ᱯᱟᱹᱣᱨᱟᱹ, ᱦᱟᱺᱰᱤ, ᱫᱚᱝ, ᱞᱟᱜᱽᱬᱮ, ᱯᱟᱛᱟ, ᱪᱷᱟᱛᱟ, ᱱᱚᱣᱟ ᱠᱚᱨᱮ ᱜᱮ ᱡᱟᱹᱥᱛᱤ ᱠᱟᱭᱛᱮ ᱱᱩᱠᱩᱣᱟᱜ ᱡᱤᱭᱚᱱ ᱫᱚ ᱱᱚᱝᱠᱟ ᱠᱟᱛᱮᱫ ᱜᱮ ᱪᱟᱞᱟᱜ ᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱟᱹᱫᱤᱵᱟᱹᱥᱤ ᱥᱮ ᱥᱟᱱᱛᱟᱲ ᱠᱚ ᱡᱟᱦᱟᱸᱭ ᱡᱟᱦᱟᱸ ᱞᱮᱠᱟ ᱠᱟᱛᱮ ᱠᱚ ᱤᱭᱩᱡᱽ ᱫᱟᱲᱮᱭᱟᱭ ᱠᱟᱱᱟ, ᱡᱟᱦᱟᱸᱭ ᱡᱟᱦᱟᱸ ᱞᱮᱠᱟ ᱠᱟᱛᱮ ᱠᱚ ᱵᱮᱵᱚᱦᱟᱨ ᱫᱟᱲᱮᱭᱟᱠᱚ ᱠᱟᱱᱟ, ᱱᱚᱣᱟ ᱥᱤᱧᱚᱛ ᱫᱤᱥᱚᱢ ᱨᱮ ᱚᱱᱠᱟ ᱠᱟᱛᱮ ᱜᱮᱠᱚ ᱵᱮᱵᱚᱦᱟᱨᱮᱫ ᱠᱚᱣᱟ᱾ ᱟᱨ ᱱᱚᱣᱟ ᱠᱚᱫᱚ ᱮᱠᱫᱚᱢ ᱟᱹᱰᱤ ᱢᱤᱫᱴᱟᱝ ᱤᱭᱟᱹ ᱠᱟᱱ ᱜᱮᱭᱟ, ᱞᱟᱹᱴᱩ ᱥᱟᱛᱟᱢ ᱠᱟᱱ ᱜᱮᱭᱟ᱾ ᱚᱱᱟ ᱠᱷᱟᱹᱛᱤᱨ ᱱᱤᱛ ᱨᱮᱦᱚᱸ ᱧᱮᱞ ᱧᱟᱢᱚᱜ ᱠᱟᱱᱟ ᱱᱚᱝᱠᱟ ᱞᱮᱠᱟ, ᱢᱮᱱᱫᱚ ᱦᱚᱞᱟ ᱜᱮ ᱢᱤᱫᱴᱟᱝ ᱟᱨᱦᱚᱸ ᱢᱟᱢᱞᱟ ᱧᱮᱞ ᱧᱟᱢ ᱮᱱᱟ, ᱡᱟᱦᱟᱸ ᱫᱚ ᱵᱟᱸᱠᱩᱲᱟ ᱨᱮᱱ ᱵᱮᱞᱛᱚᱲᱤᱭᱟ ᱨᱮᱱ ᱢᱟᱨᱥᱟᱞ ᱥᱚᱨᱮᱱ ᱧᱩᱛᱩᱢ ᱢᱮᱱᱛᱮ ᱠᱤᱪᱷᱩ ᱫᱩᱥᱠᱨᱤᱛᱤ ᱩᱱᱤ ᱪᱮᱛᱟᱱ ᱨᱮᱦᱚᱸ ᱢᱟᱱᱮ ᱞᱟᱭᱛᱷᱟ, ᱞᱮᱵᱮᱫ, ᱦᱩᱢᱠᱤ, ᱛᱷᱨᱮᱴ ᱱᱚᱝᱠᱟ ᱠᱚ ᱮᱢ ᱟᱠᱟᱫᱮᱭᱟ᱾ ᱟᱹᱰᱤ ᱦᱟᱦᱟᱲᱟᱜ ᱜᱷᱚᱴᱚᱱ᱾ ᱚᱱᱟ ᱢᱟᱲᱟᱝ ᱦᱚᱸ ᱦᱩᱭ ᱞᱮᱱᱟ, ᱟᱨᱦᱚᱸ ᱢᱤᱫᱴᱟᱝ ᱟᱹᱫᱤᱵᱟᱹᱥᱤ ᱯᱨᱚᱯᱷᱮᱥᱟᱨ ᱥᱟᱞᱟᱜ ᱱᱩᱭ ᱢᱟᱨᱥᱟᱞ ᱥᱚᱨᱮᱱ ᱥᱟᱞᱟᱜ ᱡᱟᱦᱟᱸ ᱞᱮᱠᱟ ᱦᱩᱭᱱᱟ, ᱴᱤᱰᱤᱯᱤ ᱠᱚᱞᱮᱡᱽ ᱨᱮᱱ ᱛᱟᱦᱮᱸ ᱠᱟᱱᱟᱭ, ᱚᱸᱰᱮ ᱦᱚᱸ ᱱᱩᱠᱩ ᱦᱚᱸ ᱜᱚᱱᱚᱴᱷᱚᱱ ᱠᱚ ᱱᱚᱝᱠᱟ ᱠᱚ ᱚᱵᱷᱤᱡᱳᱜᱽ ᱞᱮᱫᱼᱟ, ᱵᱟᱝᱢᱟ ᱟᱹᱰᱤ ᱞᱮᱸᱫᱤ ᱜᱮᱭᱟ ᱠᱚ, ᱱᱩᱠᱩᱣᱟᱜ ᱥᱟᱶᱛᱟ ᱟᱹᱨᱤ ᱫᱚ ᱵᱟᱝ ᱠᱮᱴᱮᱡᱟ, ᱱᱚᱝᱠᱟ ᱞᱮᱠᱟ ᱦᱚᱸ ᱚᱵᱷᱤᱡᱳᱜᱽ ᱨᱟᱠᱟᱵ ᱞᱮᱱᱟ᱾ ᱚᱱᱟ ᱠᱷᱟᱹᱛᱤᱨ ᱜᱮ ᱯᱟᱞᱮ ᱴᱤᱰᱤᱯᱤ ᱠᱚᱞᱮᱡᱽ ᱨᱮᱱ ᱡᱟᱦᱟᱸᱭ ᱴᱤᱮᱢᱥᱤᱯᱤ ᱢᱮᱱᱟᱜ ᱠᱚᱣᱟ, ᱩᱱᱠᱩ ᱩᱱᱤ ᱪᱮᱛᱟᱱ ᱨᱮ ᱚᱱᱠᱟ ᱞᱮᱠᱟ ᱵᱟᱹᱲᱤᱡ ᱥᱮ ᱱᱟᱦᱟᱪᱟᱨ ᱨᱮᱱᱟᱜ ᱠᱚ ᱠᱩᱨᱩᱢᱩᱴᱩ ᱞᱮᱫᱼᱟ᱾ ᱱᱚᱣᱟ ᱤᱫᱤ ᱠᱟᱛᱮᱫ ᱦᱚᱸ ᱞᱟᱹᱴᱩ ᱟᱱᱫᱳᱞᱚᱱ ᱨᱟᱠᱟᱵ ᱞᱮᱱᱟ ᱢᱤᱫ ᱚᱠᱛᱚ ᱨᱮ᱾ ᱟᱨ ᱦᱚᱞᱟ ᱜᱮ ᱧᱮᱞ ᱧᱟᱢ ᱮᱱᱟ ᱟᱨᱦᱚᱸ ᱢᱤᱫᱴᱟᱝ ᱟᱹᱫᱤᱵᱟᱹᱥᱤ ᱯᱨᱚᱯᱷᱮᱥᱟᱨ ᱡᱟᱦᱟᱸ ᱞᱮᱠᱟ ᱢᱟᱨᱥᱟᱞ ᱥᱚᱨᱮᱱ, ᱩᱱᱤ ᱪᱮᱛᱟᱱ ᱨᱮᱦᱚᱸ ᱱᱚᱝᱠᱟ ᱦᱩᱭᱱᱟ᱾ ᱚᱱᱟ ᱠᱷᱟᱹᱛᱤᱨ ᱩᱱᱤ ᱱᱮᱭᱟᱭ ᱧᱟᱢ ᱞᱟᱹᱜᱤᱫ ᱛᱷᱟᱱᱟ ᱜᱷᱮᱨᱟᱣ ᱠᱷᱚᱱ ᱮᱛᱚᱦᱚᱵ ᱠᱟᱛᱮᱫ ᱜᱚᱴᱟ ᱵᱟᱸᱠᱩᱲᱟ ᱜᱮᱠᱚ ᱫᱩᱞ ᱫᱩᱞᱟ ᱠᱮᱫᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱ᱾ ᱚᱱᱟ ᱥᱟᱶ ᱥᱟᱶᱛᱮ ᱟᱨᱦᱚᱸ ᱟᱭᱢᱟ ᱥᱩᱥᱟᱹᱨᱤᱭᱟᱹ ᱥᱮ ᱜᱟᱛᱮ ᱜᱟᱶᱛᱟ ᱜᱮᱠᱚ ᱛᱟᱦᱮᱸ ᱠᱟᱱᱟ᱾ ᱢᱮᱱᱠᱷᱟᱱ ᱱᱚᱣᱟ ᱠᱚᱨᱮᱱᱟᱜ ᱟᱱᱟᱴ ᱮᱴᱠᱮᱴᱚᱬᱮ ᱥᱚᱞᱦᱮ ᱞᱟᱹᱜᱤᱫ ᱫᱚ ᱢᱩᱬᱩᱫ ᱫᱚ ᱦᱩᱭᱩᱜ ᱠᱟᱱᱟ ᱟᱢᱟᱜ ᱥᱤᱠᱷᱱᱟᱹᱛ ᱜᱮ᱾ ᱥᱤᱠᱷᱱᱟᱹᱛ ᱵᱟᱢ ᱠᱮᱴᱮᱡ ᱞᱮᱠᱷᱟᱱ ᱚᱠᱟ ᱡᱟᱹᱛᱤ ᱥᱮ ᱚᱠᱟ ᱯᱟᱹᱨᱤᱥ ᱚᱠᱚᱭ ᱜᱮ ᱢᱟᱱᱮ ᱚᱦᱚᱜᱮ ᱞᱟᱦᱟ ᱫᱟᱲᱮᱭᱟᱜᱼᱟ᱾ ᱚᱱᱟ ᱠᱷᱟᱹᱛᱤᱨ ᱜᱮ ᱛᱮᱦᱮᱧ ᱟᱛᱳ ᱤᱥᱠᱩᱞ ᱥᱮ ᱯᱨᱟᱭᱢᱟᱨᱤ ᱞᱮᱵᱮᱞ ᱨᱮᱵᱚᱱ ᱧᱮᱞ ᱞᱮᱠᱷᱟᱱ ᱱᱤᱛ ᱯᱟᱹᱴᱷᱩᱣᱟᱹ ᱜᱤᱫᱽᱨᱟᱹ ᱠᱚ ᱱᱚᱝᱠᱟ ᱢᱟᱪᱮᱫ ᱢᱟᱪᱮᱛᱟᱹᱱᱤ ᱨᱮᱱᱟᱜ ᱟᱱᱟᱴ, ᱥᱟᱶ ᱥᱟᱶᱛᱮ ᱯᱩᱛᱷᱤ ᱯᱚᱛᱚᱵ ᱨᱮᱱᱟᱜ ᱟᱱᱟᱴ, ᱥᱟᱶ ᱥᱟᱶᱛᱮ ᱟᱠᱚᱣᱟᱜ ᱡᱟᱱᱟᱢ ᱯᱟᱹᱨᱥᱤ ᱛᱮ ᱥᱮᱪᱮᱫ ᱵᱟᱝ ᱠᱚ ᱧᱟᱢ ᱮᱫᱟ, ᱚᱱᱟ ᱠᱷᱟᱹᱛᱤᱨ ᱜᱮ ᱠᱚᱢ ᱩᱢᱮᱨ ᱨᱮ ᱟᱠᱚ ᱠᱚ ᱵᱟᱹᱜᱤᱭᱮᱫᱟ, ᱚᱞ ᱯᱟᱲᱦᱟᱣ ᱠᱚ ᱵᱟᱹᱜᱤᱭᱮᱫᱟ᱾ ᱟᱨ ᱱᱚᱣᱟ ᱠᱚ ᱴᱷᱤᱠ ᱞᱮᱱᱠᱷᱟᱱ ᱜᱮ ᱟᱠᱚᱣᱟᱜ ᱥᱤᱠᱷᱱᱟᱹᱛ ᱨᱮᱱᱟᱜ ᱵᱚᱦᱚᱜ ᱛᱟᱠᱚ ᱦᱚᱸ ᱠᱮᱴᱮᱡᱚᱜᱼᱟ, ᱞᱟᱦᱟᱱᱛᱤ ᱰᱟᱦᱟᱨ ᱥᱮᱱ ᱞᱟᱦᱟᱜᱼᱟ᱾ ᱥᱟᱶ ᱥᱟᱶᱛᱮ ᱟᱠᱚ ᱦᱚᱸᱠᱚ ᱠᱩᱨᱩᱢᱩᱴᱩᱭᱟ ᱡᱮ ᱤᱧᱟᱹᱜ ᱡᱟᱱᱟᱢ ᱯᱟᱹᱨᱥᱤ ᱛᱮ ᱤᱧ ᱜᱚᱜᱚ-ᱵᱟᱵᱟ ᱡᱟᱦᱟᱸ ᱟᱲᱟᱝ ᱛᱮᱠᱤᱱ ᱥᱮᱪᱮᱫ ᱟᱠᱟᱫᱤᱧᱟ, ᱚᱱᱟ ᱯᱟᱹᱨᱥᱤ ᱥᱮ ᱚᱱᱟ ᱚᱠᱠᱷᱚᱨ ᱛᱮᱜᱮᱧ ᱤᱛᱩᱱ ᱟᱥᱲᱟ ᱨᱮᱦᱚᱸᱧ ᱧᱟᱢ ᱮᱫᱟ᱾ ᱩᱱ ᱨᱮᱫᱚ ᱪᱮᱫ ᱪᱤᱠᱟᱹᱜᱼᱟ? ᱟᱭᱟᱜ ᱫᱤᱞ ᱫᱟᱲᱮ ᱦᱚᱸ ᱠᱮᱴᱮᱡᱚᱜ ᱛᱟᱭᱟ, ᱟᱭᱟᱜ ᱫᱤᱞ ᱫᱟᱲᱮ ᱨᱮᱦᱚᱸ ᱫᱟᱭᱟ ᱫᱚᱨᱚᱫ ᱦᱤᱡᱩᱜ ᱛᱟᱭᱟ, ᱢᱮᱱᱫᱚ ᱤᱧᱦᱚᱸ ᱵᱟᱝᱜᱟᱞᱤ ᱡᱟᱦᱟᱸ ᱢᱮᱱᱟᱜ ᱠᱚᱣᱟ, ᱵᱟᱝᱞᱟ ᱛᱮᱠᱚ ᱥᱮᱪᱮᱫᱚᱜ ᱠᱟᱱᱟ, ᱤᱧᱟᱹᱜ ᱡᱟᱱᱟᱢ ᱯᱟᱹᱨᱥᱤ ᱛᱮ ᱤᱧᱦᱚᱸ ᱥᱮᱪᱮᱫ ᱨᱮᱱᱟᱜ ᱫᱟᱣᱤᱧ ᱧᱟᱢ ᱮᱫᱟ᱾ ᱠᱚᱢᱯᱤᱴᱤᱥᱮᱱ ᱨᱮᱱᱟᱜ ᱢᱤᱫᱴᱟᱝ ᱡᱤᱱᱤᱥ ᱦᱤᱡᱩᱜ ᱠᱟᱱᱟ᱾ ᱩᱱ ᱚᱠᱛᱚ ᱨᱮᱜᱮ ᱟᱠᱚ ᱦᱚᱸ ᱢᱚᱱᱮ ᱡᱤᱣᱤ ᱩᱨᱤᱡ ᱠᱟᱛᱮᱫ ᱢᱤᱫᱴᱟᱝ ᱥᱤᱠᱷᱱᱟᱹᱛ ᱨᱮᱦᱚᱸ ᱚᱠᱛᱚ ᱠᱚ ᱮᱢ ᱫᱟᱲᱮᱭᱟᱜᱼᱟ ᱥᱮ ᱚᱠᱛᱚ ᱠᱚ ᱮᱢᱟ᱾ ᱟᱨ ᱩᱱ ᱨᱮᱜᱮ ᱡᱟᱦᱟᱸ ᱨᱮ 100% ᱨᱮᱱᱟᱜ 70, 90, 99 ᱠᱚ ᱧᱟᱢ ᱮᱫᱟ ᱵᱟᱝᱜᱟᱞᱤ ᱠᱚ, ᱚᱱᱠᱟ ᱞᱮᱠᱟ ᱟᱹᱫᱤᱵᱟᱹᱥᱤ ᱥᱮ ᱥᱟᱱᱛᱟᱲ ᱠᱚᱣᱟᱜ ᱯᱚᱨᱤᱠᱟᱴᱷᱟᱢᱳ ᱦᱚᱸ, ᱥᱮᱪᱮᱫ ᱯᱚᱨᱤᱠᱟᱴᱷᱟᱢᱳ ᱴᱷᱤᱠ ᱞᱮᱱᱠᱷᱟᱱ ᱱᱩᱠᱩ ᱦᱚᱸ 70, 80, 99, 100 ᱨᱮ 100 ᱦᱚᱸᱠᱚ ᱧᱟᱢ ᱫᱟᱲᱮᱭᱟᱜᱼᱟ, ᱱᱚᱝᱠᱟ ᱦᱚᱸ ᱦᱩᱭᱩᱜᱼᱟ᱾ ᱪᱮᱫᱟᱜ ᱥᱮ ᱡᱟᱱᱟᱢ ᱛᱟᱨᱟ ᱠᱷᱚᱱ ᱢᱤᱫᱴᱟᱝ ᱟᱹᱫᱤᱵᱟᱹᱥᱤ ᱥᱮ ᱥᱟᱱᱛᱟᱲ ᱟᱭᱟᱜ ᱟᱞᱟᱝ ᱯᱟᱞᱴᱟᱜ ᱛᱮᱜᱮ, ᱟᱭᱟᱜ ᱨᱚᱲ ᱪᱮᱫ ᱛᱮᱜᱮ 4-5 ᱥᱮᱨᱢᱟ ᱞᱟᱜᱟᱣᱟᱭᱟ ᱵᱟᱝᱞᱟ ᱯᱟᱹᱨᱥᱤ᱾ ᱛᱟᱨᱯᱚᱨᱮ ᱟᱵᱟᱨ ᱤᱥᱠᱩᱞᱮ ᱥᱮᱱᱚᱜᱼᱟ, ᱚᱠᱚᱭ ᱪᱮᱫ ᱮ ᱨᱚᱲ ᱮᱫᱟ ᱚᱱᱟᱭ ᱟᱛᱮᱱᱟ, ᱚᱱᱟ ᱠᱷᱚᱱ ᱱᱚᱣᱟ ᱛᱩᱞᱟᱹ ᱯᱟᱭᱞᱟᱭᱟ᱾ ᱛᱟᱨᱯᱚᱨᱮ ᱛᱤᱱᱟᱹᱜ ᱦᱟᱨᱠᱮᱛ ᱥᱟᱥᱮᱛ ᱧᱟᱢ ᱠᱟᱛᱮᱫ ᱟᱵᱟᱨ ᱨᱚᱲ ᱠᱚ ᱪᱮᱫᱚᱜ᱾ ᱚᱠᱚᱭ ᱠᱚᱫᱚ ᱱᱚᱝᱠᱟ ᱦᱚᱸ ᱧᱮᱞ ᱧᱟᱢ ᱟᱠᱟᱱᱟ, ᱯᱨᱟᱭᱢᱟᱨᱤ, ᱟᱯᱟᱨ ᱯᱨᱟᱭᱢᱟᱨᱤ ᱢᱟ ᱨᱚᱲ ᱜᱮ ᱵᱟᱭ ᱪᱟᱢᱟᱜ ᱫᱟᱲᱮ, ᱥᱮᱱ ᱠᱟᱛᱮ ᱮᱠᱮᱵᱟᱨᱮ ᱦᱟᱭ ᱤᱥᱠᱩᱞ ᱨᱮ ᱪᱟᱢᱟᱜᱚᱜ ᱞᱟᱜᱟᱣᱮᱭᱟ, ᱱᱚᱝᱠᱟ ᱦᱚᱸ ᱢᱮᱱᱟᱜᱼᱟ᱾ ᱪᱮᱫᱟᱜ ᱥᱮ ᱚᱱᱟ ᱥᱩᱨ ᱥᱩᱯᱩᱨ ᱠᱚᱨᱮ ᱟᱹᱫᱤᱵᱟᱹᱥᱤ ᱮᱨᱤᱭᱟ ᱢᱮᱱᱟᱜᱼᱟ, ᱡᱟᱦᱟᱸ ᱨᱮ ᱵᱟᱝᱜᱟᱞᱤ ᱢᱮᱱᱫᱚ ᱟᱡᱨᱮᱱ ᱜᱟᱛᱮ ᱜᱟᱯᱟᱛᱮ ᱵᱟᱹᱱᱩᱜ ᱠᱚᱜᱮᱭᱟ, ᱚᱠᱚᱭ ᱥᱟᱞᱟᱜ ᱨᱚᱲᱮ ᱪᱮᱫᱟ? ᱠᱷᱟᱹᱞᱤ ᱤᱛᱩᱱ ᱟᱥᱲᱟᱢ ᱥᱮᱱ ᱞᱮᱱᱠᱷᱟᱱ ᱜᱮ ᱚᱸᱰᱮ ᱫᱚ ᱯᱟᱲᱦᱟᱣ ᱥᱩᱢᱩᱝ ᱜᱮ ᱩᱱ ᱚᱠᱛᱚ ᱜᱮᱠᱚ ᱨᱚᱲᱟ, ᱵᱟᱹᱠᱤ ᱴᱟᱭᱤᱢ ᱨᱮᱫᱚ ᱚᱠᱚᱭ ᱥᱟᱞᱟᱜ ᱮᱢ ᱨᱚᱲᱟ ᱥᱮᱢ ᱜᱟᱞᱢᱟᱨᱟᱣᱟ? ᱟᱨ ᱯᱟᱲᱦᱟᱣ ᱠᱟᱛᱮᱫ ᱜᱮ ᱡᱚᱛᱚᱢ ᱪᱮᱫ ᱫᱟᱲᱮᱭᱟᱜᱼᱟ, ᱚᱱᱠᱟ ᱠᱟᱛᱷᱟ ᱛᱚ ᱵᱟᱝ ᱠᱟᱱᱟ ᱥᱮ᱾ ᱟᱸᱡᱚᱢ ᱠᱟᱛᱮᱫ ᱦᱚᱸ ᱠᱤᱪᱷᱩ ᱪᱮᱢᱟᱜ ᱨᱮᱱᱟᱜ ᱞᱟᱹᱠᱛᱤ ᱢᱮᱱᱟᱜᱼᱟ᱾ ᱱᱚᱝᱠᱟ ᱦᱚᱸ ᱯᱨᱚᱵᱞᱮᱢ ᱠᱨᱤᱭᱮᱴᱚᱜᱼᱟ᱾ ᱚᱱᱟ ᱠᱷᱟᱹᱛᱤᱨ ᱜᱮ ᱠᱤᱱᱛᱩ ᱫᱤᱱ ᱫᱤᱱ ᱛᱮ, ᱫᱤᱱ ᱫᱤᱱ ᱛᱮ ᱱᱚᱣᱟ ᱠᱚ ᱠᱷᱚᱱ ᱠᱚ ᱪᱷᱩᱰᱟᱨᱚᱜ ᱠᱟᱱᱟ᱾ ᱢᱮᱱᱫᱚ ᱢᱩᱞ ᱦᱩᱭᱩᱜ ᱠᱟᱱᱟ ᱱᱤᱭᱟᱹ ᱜᱮ, ᱥᱤᱠᱷᱱᱟᱹᱛ ᱨᱮ, ᱥᱤᱠᱷᱱᱟᱹᱛ ᱠᱮᱴᱮᱡ ᱞᱮᱱᱠᱷᱟᱱ ᱥᱟᱱᱟᱢᱟᱜ ᱠᱮᱴᱮᱡᱚᱜᱼᱟ᱾ ᱨᱟᱡᱽᱟᱹᱨᱤ ᱠᱮᱴᱮᱡᱚᱜᱼᱟ, ᱠᱟᱹᱣᱰᱤ ᱢᱩᱨᱟᱹᱭ ᱠᱮᱴᱮᱡᱚᱜᱼᱟ, ᱥᱟᱱᱟᱢᱟᱜ ᱠᱮᱴᱮᱡᱚᱜᱼᱟ᱾ ᱛᱚ ᱟᱨ ᱡᱟᱹᱥᱛᱤ ᱵᱟᱝ ᱡᱮᱞᱮᱧ ᱠᱟᱛᱮ ᱱᱚᱝᱠᱟ ᱜᱮ ᱦᱟᱸᱜ ᱟᱨᱚ ᱵᱚᱱ ᱦᱤᱡᱩᱜᱼᱟ᱾ ᱱᱚᱣᱟ ᱟᱠᱷᱲᱟ ᱫᱚ ᱤᱧ ᱱᱚᱰᱮ ᱜᱤᱧ ᱦᱟᱹᱯᱤᱫ ᱠᱮᱜᱼᱟ ᱛᱮᱦᱮᱧ᱾ ᱢᱟ ᱥᱟᱱᱟᱢ ᱠᱚ ᱥᱟᱹᱜᱩᱱ ᱢᱩᱪᱟᱹᱫ ᱡᱚᱦᱟᱨ᱾